ᱡᱚᱛᱚ ᱜᱮ ᱡᱚᱦᱟᱨ, ᱤᱧ ᱠᱟᱞᱮᱥᱚᱨ ᱦᱮᱢᱵᱨᱚᱢ, ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱲᱤ ᱴᱮᱠᱱᱤᱠᱮᱞ ᱯᱷᱨᱮᱱᱰ ᱪᱮᱱᱮᱞ᱾ ᱛᱚ ᱛᱮᱦᱮᱧᱟᱜ ᱱᱚᱣᱟ ᱵᱷᱤᱰᱤᱭᱳ ᱞᱟᱹᱭ ᱟᱵᱚᱱᱟ ᱟᱵᱚᱣᱟᱜ ᱤᱭᱩᱴᱩᱵᱽ ᱪᱮᱱᱮᱞ ᱨᱮᱱᱟᱜ ᱵᱮᱱᱟᱨ ᱪᱮᱫ ᱞᱮᱠᱟ ᱵᱚᱱ ᱵᱮᱱᱟᱣᱟ, ᱟᱨ ᱱᱤᱭᱟᱹ ᱵᱮᱱᱟᱨ ᱫᱚ ᱟᱵᱚᱣᱟᱜ ᱤᱭᱩᱴᱩᱵᱽ ᱪᱮᱱᱮᱞ ᱨᱮ ᱪᱮᱫ ᱞᱮᱠᱟ ᱵᱚᱱ ᱞᱟᱜᱟᱣᱟ, ᱪᱮᱫ ᱞᱮᱠᱟ ᱵᱚᱱ ᱥᱮᱴᱟ, ᱟᱨ ᱱᱤᱭᱟᱹ ᱵᱮᱱᱟᱨ ᱫᱚ ᱪᱮᱫ ᱠᱚ ᱢᱮᱛᱟᱜ ᱠᱟᱱᱟ, ᱚᱱᱟ ᱦᱚᱸᱧ ᱞᱟᱹᱭ ᱟᱵᱚᱱᱟ᱾ ᱛᱚ ᱵᱮᱱᱟᱨ ᱫᱚ ᱚᱱᱟ ᱠᱚ ᱢᱮᱛᱟᱜ ᱠᱟᱱᱟ, ᱡᱚᱠᱷᱚᱱ ᱟᱵᱚ ᱡᱟᱦᱟᱸᱭ ᱤᱭᱩᱴᱩᱵᱽ ᱪᱮᱱᱮᱞ ᱵᱚᱱ ᱳᱯᱮᱱ ᱫᱟ, ᱳᱯᱮᱱ ᱠᱟᱛᱮ ᱟᱵᱚ ᱢᱟᱲᱟᱝ ᱨᱮ ᱚᱸᱰᱮ ᱤᱭᱩᱴᱩᱵᱽ ᱪᱮᱱᱮᱞ ᱞᱳᱜᱳ ᱵᱚᱱ ᱧᱮᱞ ᱫᱟ, ᱚᱱᱟ ᱞᱳᱜᱳ ᱛᱟᱭᱚᱢ ᱨᱮ ᱢᱤᱫᱴᱮᱡ ᱯᱳᱥᱴᱟᱨ ᱛᱟᱦᱮᱱ ᱠᱟᱱᱟ, ᱚᱱᱟ ᱯᱳᱥᱴᱟᱨ ᱜᱮ ᱵᱮᱱᱟᱨ ᱫᱚᱠᱚ ᱢᱮᱛᱟᱜ ᱠᱟᱱᱟ᱾ ᱛᱚ ᱱᱤᱭᱟᱹ ᱵᱮᱱᱟᱨ ᱫᱚ ᱪᱮᱫ ᱞᱮᱠᱟ ᱠᱚ ᱵᱮᱱᱟᱣ ᱫᱟ, ᱚᱱᱟ ᱜᱮ ᱱᱚᱣᱟ ᱵᱷᱤᱰᱤᱭᱳ ᱨᱮᱧ ᱞᱟᱹᱭ ᱟᱵᱚᱱᱟ᱾ ᱛᱚᱵᱮ ᱱᱤᱭᱟᱹ ᱵᱷᱤᱰᱤᱭᱳ ᱢᱚᱡᱽ ᱛᱮ ᱧᱮᱞ ᱛᱟᱵᱚᱱ ᱯᱮ, ᱱᱤᱭᱟᱹ ᱵᱷᱤᱰᱤᱭᱳ ᱥᱴᱮᱯ ᱵᱟᱭ ᱥᱴᱮᱯ ᱤᱧ ᱞᱟᱹᱭ ᱟᱵᱚᱱᱟ ᱪᱮᱫ ᱞᱮᱠᱟ ᱵᱮᱱᱟᱨ ᱫᱚᱠᱚ ᱵᱮᱱᱟᱣ ᱫᱟ᱾ ᱛᱚ ᱫᱮᱞᱟ ᱛᱚᱵᱮ ᱛᱮᱦᱮᱧᱟᱜ ᱵᱷᱤᱰᱤᱭᱳ ᱫᱚᱵᱚᱱ ᱥᱩᱨᱩᱭᱟ᱾ ᱛᱚ ᱵᱷᱤᱰᱤᱭᱳ ᱥᱩᱨᱩ ᱢᱟᱲᱟᱝ ᱞᱟᱦᱟ ᱨᱮ ᱢᱤᱫᱴᱮᱡ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱡᱩᱫᱤ ᱱᱟᱣᱟ ᱯᱮ ᱦᱮᱡ ᱟᱠᱟᱱ ᱠᱷᱟᱡ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱡᱮᱢᱚᱱ ᱱᱚᱝᱠᱟ ᱜᱮ ᱱᱟᱣᱟ ᱵᱷᱤᱰᱤᱭᱳ ᱟᱯᱞᱳᱰ ᱛᱟᱵᱚᱱ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱡ ᱪᱟᱞᱟᱜᱼᱟ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱱᱚᱣᱟ ᱵᱷᱤᱰᱤᱭᱳ ᱫᱚᱵᱚᱱ ᱥᱩᱨᱩᱭᱟ᱾ ᱛᱚᱵᱮ ᱱᱤᱛᱚᱜ ᱟᱵᱚ ᱤᱭᱩᱴᱩᱵᱽ ᱨᱮᱱᱟᱜ ᱵᱮᱱᱟᱨ ᱵᱮᱱᱟᱣ ᱞᱟᱹᱜᱤᱫ ᱟᱵᱚ ᱯᱞᱮ ᱥᱴᱳᱨ ᱠᱷᱚᱡ ᱯᱤᱠᱥᱮᱞ ᱞᱮᱵ ᱮᱯ ᱵᱚᱱ ᱤᱱᱥᱴᱚᱞᱟ᱾ ᱛᱚᱵᱮ ᱱᱤᱭᱟᱹ ᱮᱯ ᱤᱧ ᱫᱚ ᱢᱟᱲᱟᱝ ᱠᱷᱚᱡ ᱤᱱᱥᱴᱚᱞ ᱴᱷᱤᱠ ᱠᱮᱫᱟ, ᱱᱚᱸᱰᱮ ᱯᱮ ᱧᱮᱞ ᱫᱟᱲᱮᱭᱟᱜ ᱠᱟᱱᱟ ᱯᱤᱠᱥᱮᱞ ᱞᱮᱵ ᱚᱞ ᱢᱮᱱᱟᱜᱼᱟ, ᱚᱱᱟ ᱮᱯ ᱟᱯᱮ ᱯᱞᱮ ᱥᱴᱳᱨ ᱠᱷᱚᱡ ᱤᱱᱥᱴᱚᱞ ᱛᱟᱵᱚᱱ ᱯᱮ᱾ ᱤᱧ ᱫᱚ ᱢᱟᱲᱟᱝ ᱠᱷᱚᱡ ᱤᱱᱥᱴᱚᱞ ᱴᱷᱤᱠ ᱠᱮᱫᱟ, ᱟᱨ ᱱᱤᱭᱟᱹ ᱮᱯ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱮᱧ ᱮᱢ ᱠᱟᱫᱟ, ᱚᱸᱰᱮ ᱠᱷᱚᱡ ᱦᱚᱸᱯᱮ ᱤᱱᱥᱴᱚᱞ ᱫᱟᱲᱮᱭᱟᱜᱼᱟ᱾ ᱛᱚ ᱫᱮᱞᱟ ᱛᱚ ᱱᱤᱭᱟᱹ ᱮᱯ ᱵᱚᱱ ᱳᱯᱮᱱᱟ᱾ ᱛᱚ ᱱᱤᱭᱟᱹ ᱮᱯ ᱱᱚᱝᱠᱟ ᱳᱯᱮᱱ ᱜᱮ, ᱳᱯᱮᱱ ᱠᱟᱛᱮ ᱱᱤᱛᱚᱜ ᱱᱚᱸᱰᱮ ᱪᱮᱛᱟᱱ ᱯᱮ ᱧᱮᱞ ᱫᱟᱲᱮᱭᱟᱜ ᱠᱟᱱᱟ ᱯᱮᱭᱟ ᱰᱚᱴ ᱢᱮᱱᱟᱜᱼᱟ ᱯᱩᱸᱰ ᱜᱮ, ᱚᱱᱟ ᱰᱚᱴ ᱨᱮᱵᱚᱱ ᱠᱞᱤᱠᱟ᱾ ᱠᱞᱤᱠ ᱠᱟᱛᱮ ᱟᱵᱚ ᱥᱟᱢᱱᱟ ᱨᱮ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱱᱚᱸᱰᱮ ᱚᱞ ᱢᱮᱱᱟᱜᱼᱟ ᱤᱢᱮᱡᱽ ᱥᱟᱭᱤᱡᱽ, ᱤᱢᱮᱡᱽ ᱥᱟᱭᱤᱡᱽ, ᱚᱱᱟ ᱨᱮ ᱠᱞᱤᱠ ᱛᱟᱵᱚᱱ ᱯᱮ᱾ ᱚᱱᱟ ᱨᱮ ᱠᱞᱤᱠ ᱠᱟᱛᱮ ᱟᱵᱚ ᱥᱟᱢᱱᱟ ᱨᱮ ᱱᱚᱝᱠᱟ ᱳᱯᱮᱱ ᱜᱮ, ᱳᱯᱮᱱ ᱠᱟᱛᱮ ᱱᱚᱸᱰᱮ ᱵᱚᱱ ᱧᱮᱞ ᱫᱟᱲᱮᱭᱟᱜ ᱠᱟᱱᱟ ᱚᱞ ᱢᱮᱱᱟᱜᱼᱟ ᱠᱟᱥᱴᱚᱢ, ᱚᱱᱟ ᱠᱟᱥᱴᱚᱢ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱱᱟ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱱᱚᱸᱰᱮ ᱯᱮ ᱧᱮᱞ ᱫᱟᱲᱮᱭᱟᱜ ᱠᱟᱱᱟ ᱚᱞ ᱢᱮᱱᱟᱜᱼᱟ ᱤᱭᱩᱴᱩᱵᱽ ᱪᱮᱱᱮᱞ ᱵᱮᱱᱟᱨ, ᱚᱱᱟ ᱨᱮᱵᱚᱱ ᱠᱞᱤᱠᱟ᱾ ᱠᱞᱤᱠ ᱠᱟᱛᱮ ᱱᱤᱛᱚᱜ ᱳᱠᱮ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚᱣᱟᱜ ᱱᱤᱭᱟᱹ ᱤᱢᱮᱡᱽ ᱤᱭᱩᱴᱩᱵᱽ ᱪᱮᱱᱮᱞ ᱵᱮᱱᱟᱨ ᱥᱟᱭᱤᱡᱽ ᱨᱮ ᱵᱮᱱᱟᱣ ᱮᱱᱟ᱾ ᱛᱚᱵᱮ ᱱᱚᱸᱰᱮ ᱚᱞ ᱢᱮᱱᱟᱜᱼᱟ ᱱᱤᱭᱩ ᱴᱮᱠᱥᱴ ᱚᱞ ᱢᱮᱱᱟᱜᱼᱟ ᱱᱚᱸᱰᱮ, ᱚᱱᱟ ᱵᱚᱱ ᱰᱤᱞᱤᱴᱟ᱾ ᱛᱚ ᱚᱱᱟ ᱰᱤᱞᱤᱴ ᱞᱟᱹᱜᱤᱫ ᱱᱤᱭᱟᱹ ᱟᱲᱮ ᱨᱮ, ᱞᱮᱸᱜᱟ ᱟᱲᱮ ᱨᱮ ᱚᱯᱥᱮᱱ ᱢᱮᱱᱟᱜᱼᱟ, ᱱᱚᱸᱰᱮ ᱯᱮ ᱧᱮᱞ ᱫᱟᱲᱮᱭᱟᱜ ᱠᱟᱱᱟ, ᱚᱱᱟ ᱨᱮ ᱠᱞᱤᱠ ᱛᱟᱵᱚᱱ ᱯᱮ᱾ ᱠᱞᱤᱠ ᱠᱟᱛᱮ ᱱᱤᱭᱟᱹ ᱳᱠᱮ ᱨᱮ ᱠᱞᱤᱠ ᱛᱟᱵᱚᱱ ᱯᱮ, ᱤᱱᱟᱹ ᱠᱟᱛᱮ ᱱᱤᱭᱟᱹ ᱰᱤᱞᱤᱴ ᱮᱱᱟ᱾ ᱤᱱᱟᱹ ᱠᱟᱛᱮ ᱱᱚᱸᱰᱮ ᱞᱟᱛᱟᱨ ᱯᱮ ᱧᱮᱞ ᱫᱟᱲᱮᱭᱟᱜ ᱠᱟᱱᱟ ᱟᱭᱢᱟ ᱵᱮᱠᱜᱨᱟᱣᱩᱱᱰ ᱤᱢᱮᱡᱽ ᱠᱚ ᱮᱢ ᱠᱟᱫᱟ ᱞᱟᱛᱟᱨ ᱨᱮ᱾ ᱚᱸᱰᱮ ᱠᱷᱚᱡ ᱟᱯᱮ ᱡᱟᱦᱟᱸᱴᱟᱜ ᱯᱮ ᱠᱩᱥᱤᱭᱟᱜ ᱠᱟᱱ ᱠᱷᱟᱱ ᱛᱚᱵᱮ ᱱᱚᱸᱰᱮ ᱠᱷᱚᱡ ᱥᱤᱞᱮᱠᱴ ᱛᱟᱵᱚᱱ ᱯᱮ ᱵᱮᱠᱜᱨᱟᱣᱩᱱᱰ ᱤᱢᱮᱡᱽ᱾ ᱤᱧ ᱫᱚ ᱵᱟᱹᱧ ᱥᱤᱞᱮᱠᱴ ᱛᱟᱵᱚᱱᱟ, ᱤᱧ ᱫᱚ ᱱᱤᱭᱟᱹ ᱜᱤᱧ ᱫᱚᱦᱚᱭ ᱛᱟᱵᱚᱱᱟ᱾ ᱛᱚᱵᱮ ᱱᱤᱛᱚᱜ ᱪᱮᱫ ᱵᱚᱱ ᱪᱤᱠᱟᱹᱭᱟ? ᱛᱚᱵᱮ ᱱᱤᱛᱚᱜ ᱟᱵᱚ ᱱᱚᱰᱮ ᱞᱟᱛᱟᱨ ᱯᱮ ᱧᱮᱞ ᱫᱟᱲᱮᱭᱟᱜ ᱠᱟᱱᱟ, ᱢᱤᱫᱴᱮᱡ ᱞᱟᱹᱴᱩ ᱢᱟᱨᱟᱝ ᱮ ᱚᱞ ᱢᱮᱱᱟᱜᱼᱟ᱾ ᱚᱸᱰᱮ ᱞᱟᱛᱟᱨ ᱯᱮ ᱧᱮᱞ ᱫᱟᱲᱮᱭᱟᱜ ᱠᱟᱱᱟ, ᱚᱱᱟ ᱮ ᱨᱮᱵᱚᱱ ᱠᱞᱤᱠᱟ᱾ ᱠᱞᱤᱠ ᱠᱟᱛᱮ ᱱᱚᱰᱮ ᱚᱞ ᱢᱮᱱᱟᱜᱼᱟ ᱴᱮᱠᱥᱴ, ᱯᱞᱟᱥ ᱞᱮᱠᱟ ᱟᱭᱠᱚᱱ ᱢᱮᱱᱟᱜᱼᱟ, ᱚᱱᱟ ᱨᱮᱵᱚᱱ ᱠᱞᱤᱠᱟ᱾ ᱚᱱᱟ ᱠᱞᱤᱠ ᱠᱟᱛᱮ ᱱᱤᱛᱚᱜ ᱚᱱᱟ ᱚᱞ ᱢᱮᱱᱟᱜᱼᱟ ᱮᱰᱤᱴ, ᱚᱞ ᱢᱮᱱᱟᱜᱼᱟ ᱮᱰᱤᱴ, ᱚᱱᱟ ᱮᱰᱤᱴ ᱨᱮᱵᱚᱱ ᱠᱞᱤᱠᱟ᱾ ᱚᱱᱟ ᱠᱞᱤᱠ ᱠᱟᱛᱮ ᱱᱚᱰᱮ ᱟᱵᱚᱣᱟᱜ ᱱᱚᱰᱮ ᱟᱯᱮ ᱤᱭᱩᱴᱩᱵᱽ ᱵᱮᱱᱟᱨ ᱨᱮ ᱪᱮᱫ ᱠᱚ ᱚᱞ ᱥᱟᱱᱟᱭᱮᱫ ᱯᱮᱭᱟ, ᱱᱚᱰᱮ ᱠᱷᱚᱡ ᱯᱮ ᱚᱞ ᱫᱟᱲᱮᱭᱟᱜᱼᱟ᱾ ᱛᱚ ᱫᱮᱞᱟ ᱛᱮᱵᱚᱱ ᱚᱞᱟ᱾ ᱛᱚᱵᱮ ᱤᱧ ᱱᱚᱰᱮᱧ ᱚᱞ ᱠᱮᱫ ᱛᱟᱵᱚᱱᱟ, "Welcome to my YouTube channel." ᱚᱱᱟ ᱚᱞ ᱠᱟᱛᱮ ᱱᱤᱭᱟᱹ ᱡᱚᱡᱚᱢ ᱟᱲᱮ ᱨᱮᱵᱚᱱ ᱧᱮᱞ ᱫᱟᱲᱮᱭᱟᱜ ᱠᱟᱱᱟ, ᱳᱠᱮ ᱨᱮᱱᱟᱜ ᱚᱯᱥᱮᱱ ᱢᱮᱱᱟᱜᱼᱟ, ᱚᱱᱟ ᱨᱮᱵᱚᱱ ᱠᱞᱤᱠᱟ᱾ ᱠᱞᱤᱠ ᱠᱟᱛᱮ ᱱᱚᱰᱮ ᱟᱵᱚᱣᱟᱜ ᱴᱮᱠᱥᱴ ᱦᱮᱡ ᱮᱱᱟ᱾ ᱤᱱᱟᱹ ᱠᱟᱛᱮ ᱱᱤᱭᱟᱹ ᱴᱮᱠᱥᱴ ᱨᱮᱱᱟᱜ ᱥᱟᱭᱤᱡᱽ ᱟᱨ ᱠᱟᱞᱟᱨ ᱠᱚᱵᱚᱱ ᱥᱮᱴᱟ ᱱᱤᱛᱚᱜ ᱫᱚ᱾ ᱛᱚᱵᱮ ᱱᱚᱰᱮ ᱱᱤᱛᱚᱜ ᱤᱭᱟᱹ ᱨᱮᱵᱚᱱ ᱪᱟᱞᱟᱜᱼᱟ, ᱱᱤᱭᱟᱹ ᱴᱮᱠᱥᱴ ᱨᱮᱱᱟᱜ ᱠᱟᱞᱟᱨ ᱵᱚᱱ ᱥᱤᱞᱮᱠᱴᱟ, ᱱᱤᱭᱟᱹ ᱨᱮ ᱠᱟᱞᱟᱨ ᱵᱚᱱ ᱞᱟᱜᱟᱣᱟ ᱱᱤᱭᱟᱹ ᱴᱮᱠᱥᱴ ᱨᱮ᱾ ᱛᱚ ᱚᱱᱟ ᱠᱟᱞᱟᱨ ᱨᱮᱱᱟᱜ ᱚᱯᱥᱮᱱ ᱨᱮᱯᱮ ᱧᱮᱞ ᱫᱟᱲᱮᱭᱟᱜ ᱠᱟᱱᱟ, ᱚᱱᱟ ᱨᱮᱵᱚᱱ ᱦᱮᱡ ᱮᱱ ᱜᱮ, ᱚᱱᱟ ᱠᱟᱞᱟᱨ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱴᱮᱠᱥᱴ ᱨᱮᱱᱟᱜ ᱡᱟᱦᱟᱸᱴᱟᱜ ᱠᱟᱞᱟᱨ, ᱱᱚᱸᱰᱮ ᱠᱷᱚᱡ ᱱᱤᱭᱟᱹ ᱴᱮᱠᱥᱴ ᱨᱮᱱᱟᱜ ᱠᱟᱞᱟᱨ ᱱᱚᱸᱰᱮ ᱠᱷᱚᱡ ᱵᱚᱱ ᱥᱤᱞᱮᱠᱴᱟ᱾ ᱴᱮᱠᱥᱴ ᱨᱮᱱᱟᱜ ᱚᱱᱠᱟ ᱠᱟᱞᱟᱨ ᱥᱤᱞᱮᱠᱴ ᱛᱟᱦᱮᱱ ᱛᱚ ᱨᱟᱭᱤᱴ ᱨᱮᱱᱟᱜ ᱚᱯᱥᱮᱱ ᱨᱮ ᱠᱞᱤᱠ ᱛᱟᱵᱚᱱ ᱯᱮ᱾ ᱤᱱᱟᱹ ᱠᱟᱛᱮ ᱱᱤᱛᱚᱜ ᱱᱤᱭᱟᱹ ᱴᱮᱠᱥᱴ ᱨᱮᱱᱟᱜ ᱯᱷᱚᱱᱴ ᱵᱚᱱ ᱪᱮᱧᱡᱟ᱾ ᱛᱚ ᱱᱤᱭᱟᱹ ᱴᱮᱠᱥᱴ ᱨᱮᱱᱟᱜ ᱯᱷᱚᱱᱴ ᱪᱮᱧᱡᱽ ᱞᱟᱹᱜᱤᱫ ᱛᱚᱵᱮ ᱱᱚᱸᱰᱮ ᱯᱮ ᱧᱮᱞ ᱫᱟᱲᱮᱭᱟᱜ ᱠᱟᱱᱟ ᱯᱷᱚᱱᱴ ᱨᱮᱱᱟᱜ ᱚᱯᱥᱮᱱ ᱢᱮᱱᱟᱜᱼᱟ, ᱚᱱᱟ ᱯᱷᱚᱱᱴ ᱨᱮᱵᱚᱱ ᱠᱞᱤᱠ ᱠᱮᱫ ᱜᱮ ᱟᱨ ᱱᱤᱭᱟᱹ ᱴᱮᱠᱥᱴ ᱨᱮᱱᱟᱜ ᱯᱷᱚᱱᱴ ᱵᱚᱱ ᱪᱮᱧᱡᱟ᱾ ᱛᱚ ᱱᱚᱸᱰᱮ ᱠᱷᱚᱡ ᱟᱵᱚ ᱱᱤᱭᱟᱹ ᱴᱮᱠᱥᱴ ᱨᱮᱱᱟᱜ ᱯᱷᱚᱱᱴ ᱵᱚᱱ ᱥᱤᱞᱮᱠᱴᱟ᱾ ᱴᱮᱠᱥᱴ ᱨᱮᱱᱟᱜ ᱯᱷᱚᱱᱴ ᱚᱱᱠᱟ ᱥᱤᱞᱮᱠᱴ ᱛᱮ ᱳᱠᱮ ᱨᱮᱵᱚᱱ ᱠᱞᱤᱠ ᱠᱮᱫ ᱜᱮ, ᱞᱟᱛᱟᱨ ᱳᱠᱮ ᱨᱮᱱᱟᱜ ᱚᱯᱥᱮᱱ ᱢᱮᱱᱟᱜᱼᱟ᱾ ᱤᱱᱟᱹ ᱠᱟᱛᱮ ᱱᱤᱛᱚᱜ ᱱᱤᱭᱟᱹ ᱴᱮᱠᱥᱴ ᱵᱚᱱ ᱚᱞ ᱟᱠᱟᱫ, ᱚᱱᱟ ᱴᱮᱠᱥᱴ ᱨᱮᱱᱟᱜ ᱱᱤᱛᱚᱜ ᱵᱚᱰᱟᱨ ᱠᱟᱞᱟᱨ ᱵᱚᱱ ᱞᱟᱜᱟᱣᱟ᱾ ᱛᱚ ᱱᱤᱭᱟᱹ ᱵᱚᱰᱟᱨ ᱠᱟᱞᱟᱨ ᱞᱟᱜᱟᱣ ᱞᱟᱹᱜᱤᱫ ᱱᱚᱰᱮ ᱥᱴᱨᱳᱠ ᱨᱮᱱᱟᱜ ᱚᱯᱥᱮᱱ ᱯᱮ ᱧᱮᱞ ᱫᱟᱲᱮᱭᱟᱜ ᱠᱟᱱᱟ, ᱱᱚᱰᱮ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ ᱟᱨ ᱱᱤᱭᱟᱹ ᱱᱚᱰᱮ ᱵᱚᱱ ᱮᱱᱮᱵᱚᱞᱟ, ᱮᱱᱮᱵᱚᱞ ᱨᱮᱱᱟᱜ ᱚᱯᱥᱮᱱ ᱢᱮᱱᱟᱜᱼᱟ᱾ ᱟᱨ ᱵᱟᱠᱷᱟᱡ ᱵᱟᱭ ᱠᱟᱹᱢᱤᱭᱟ ᱵᱚᱱ ᱮᱱᱮᱵᱚᱞ ᱞᱮᱠᱷᱟᱡ᱾ ᱛᱚᱵᱮ ᱱᱤᱝᱠᱟ ᱵᱚᱱ ᱮᱱᱮᱵᱚᱞ ᱠᱮᱫ ᱜᱮ, ᱟᱨ ᱱᱚᱸᱰᱮ ᱠᱷᱚᱡ ᱟᱵᱚ ᱵᱚᱨᱰᱟᱨ ᱠᱟᱞᱟᱨ ᱱᱚᱸᱰᱮ ᱠᱷᱚᱡ ᱥᱤᱞᱮᱠᱴ ᱛᱟᱵᱚᱱ ᱯᱮ᱾ ᱱᱚᱸᱰᱮ ᱠᱷᱚᱡ ᱵᱚᱨᱰᱟᱨ ᱠᱟᱞᱟᱨ ᱥᱤᱞᱮᱠᱴ ᱛᱮ ᱨᱟᱭᱤᱴ ᱚᱯᱥᱚᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱴᱮᱠᱥᱴ, ᱱᱤᱛᱚᱜ ᱱᱤᱭᱟᱹ ᱴᱮᱠᱥᱴ ᱨᱮ, ᱤᱱᱟᱹ ᱠᱟᱛᱮ ᱱᱤᱛᱚᱜ ᱟᱵᱚᱣᱟᱜ ᱴᱮᱠᱥᱴ ᱨᱮ ᱥᱮᱰᱳ ᱵᱚᱱ ᱞᱟᱜᱟᱣᱟ᱾ ᱛᱚ ᱱᱤᱭᱟᱹ ᱟᱵᱚᱣᱟᱜ ᱴᱮᱠᱥᱴ ᱨᱮ ᱥᱮᱰᱳ ᱞᱟᱜᱟᱣ ᱞᱟᱹᱜᱤᱫ ᱱᱚᱸᱰᱮ ᱥᱮᱰᱳ ᱨᱮᱱᱟᱜ ᱚᱯᱥᱚᱱ ᱱᱚᱜᱼᱚᱭ ᱚᱸᱰᱮ ᱢᱮᱱᱟᱜᱼᱟ, ᱥᱮᱰᱳ ᱚᱞ ᱢᱮᱱᱟᱜᱼᱟ, ᱚᱱᱟ ᱨᱮ ᱠᱞᱤᱠ ᱛᱟᱵᱚᱱ ᱯᱮ᱾ ᱤᱱᱟᱹ ᱠᱟᱛᱮ ᱱᱚᱸᱰᱮ ᱵᱚᱱ ᱮᱱᱮᱵᱚᱞᱟ, ᱮᱱᱮᱵᱚᱞ ᱨᱮᱱᱟᱜ ᱚᱯᱥᱚᱱ ᱱᱚᱸᱰᱮ ᱢᱮᱱᱟᱜᱼᱟ, ᱠᱞᱤᱠ ᱠᱮᱫ ᱜᱮ, ᱮᱱᱮᱵᱚᱞ ᱮᱱ ᱜᱮ᱾ ᱤᱱᱟᱹ ᱠᱟᱛᱮ ᱱᱚᱸᱰᱮ ᱠᱷᱚᱡ ᱟᱵᱚ ᱥᱮᱰᱳ ᱨᱮᱱᱟᱜ ᱠᱟᱞᱟᱨ ᱱᱚᱸᱰᱮ ᱠᱷᱚᱡ ᱥᱤᱞᱮᱠᱴ ᱛᱟᱵᱚᱱ ᱯᱮ᱾ ᱥᱤᱞᱮᱠᱴ ᱠᱟᱛᱮ ᱨᱟᱭᱤᱴ ᱚᱯᱥᱚᱱ ᱨᱮ ᱠᱞᱤᱠ ᱛᱟᱵᱚᱱ ᱯᱮ᱾ ᱤᱱᱟᱹ ᱠᱟᱛᱮ ᱱᱤᱛᱚᱜ ᱟᱵᱚᱣᱟᱜ ᱱᱤᱛᱚᱜ ᱱᱤᱭᱟᱹ ᱴᱮᱠᱥᱴ ᱨᱮᱭᱟᱜ ᱥᱟᱭᱤᱡᱽ ᱵᱚᱱ ᱠᱟᱹᱴᱤᱡᱟ, ᱟᱨ ᱱᱤᱭᱟᱹ ᱴᱮᱠᱥᱴ ᱨᱮᱱᱟᱜ ᱥᱟᱭᱤᱡᱽ ᱛᱤᱱᱟᱹᱜ ᱵᱚᱱ ᱫᱚᱦᱚᱭᱟ ᱚᱱᱟᱧ ᱞᱟᱹᱭ ᱟᱵᱚᱱᱟ᱾ ᱛᱚᱵᱮ ᱱᱤᱭᱟᱹ ᱴᱮᱠᱥᱴ ᱨᱮᱱᱟᱜ ᱥᱟᱭᱤᱡᱽ ᱫᱚ 20 ᱫᱚᱦᱚᱭ ᱛᱟᱵᱚᱱ ᱯᱮ᱾ 20 ᱠᱷᱚᱡ ᱡᱟᱹᱥᱛᱤ ᱟᱞᱚᱯᱮ ᱫᱚᱦᱚᱭᱟ, ᱵᱟᱠᱷᱟᱡ ᱱᱚᱸᱰᱮ ᱱᱤᱭᱟᱹ ᱟᱯᱮᱭᱟᱜ ᱤᱭᱩᱴᱩᱵᱽ ᱪᱮᱱᱮᱞ ᱨᱮ ᱱᱤᱭᱟᱹ ᱴᱮᱠᱥᱴ ᱨᱮᱱᱟᱜ ᱥᱟᱭᱤᱡᱽ 20 ᱜᱮ ᱫᱚᱦᱚᱭ ᱛᱟᱵᱚᱱ ᱯᱮ᱾ 20 ᱠᱷᱚᱡ ᱡᱟᱹᱥᱛᱤ ᱟᱞᱚᱯᱮ ᱫᱚᱦᱚᱭ ᱛᱟᱵᱚᱱᱟ, ᱟᱨ ᱵᱟᱠᱷᱟᱡ ᱱᱤᱭᱟᱹ ᱟᱵᱚᱣᱟᱜ ᱤᱭᱩᱴᱩᱵᱽ ᱨᱮ ᱱᱤᱭᱟᱹ ᱥᱮᱰᱳ ᱵᱟᱭ ᱦᱟᱛᱟᱣᱟ᱾ ᱚᱱᱠᱟ 20, 21 ᱯᱮ ᱫᱚᱦᱚ ᱫᱟᱲᱮᱭᱟᱜᱼᱟ, ᱚᱱᱟ ᱠᱷᱚᱡ ᱡᱟᱹᱥᱛᱤ ᱟᱞᱚᱯᱮ ᱫᱚᱦᱚᱭᱟ, ᱵᱟᱠᱷᱟᱡ ᱱᱤᱭᱟᱹ ᱵᱚᱞᱮ ᱟᱯᱮ ᱯᱮ ᱟᱯᱞᱳᱰᱟ ᱱᱤᱭᱟᱹ ᱟᱯᱮ ᱤᱭᱩᱴᱩᱵᱽ ᱪᱮᱱᱮᱞ, ᱛᱚ ᱱᱤᱭᱟᱹ ᱚᱱᱟ 21 ᱠᱷᱚᱡ ᱡᱟᱹᱥᱛᱤ ᱯᱮ ᱫᱚᱦᱚᱭ ᱞᱮᱠᱷᱟᱡ, ᱛᱚ ᱱᱤᱭᱟᱹ ᱟᱯᱮ ᱡᱚᱠᱷᱚᱱ ᱯᱮ ᱟᱯᱞᱳᱰᱟ ᱟᱯᱮ ᱪᱮᱱᱮᱞ ᱨᱮ, ᱱᱤᱭᱟᱹ ᱵᱮᱱᱟᱨ ᱯᱮ ᱚᱸᱰᱮ ᱯᱮ ᱥᱮᱴᱟ, ᱱᱤᱭᱟᱹ ᱵᱟᱝ ᱥᱮᱴᱚᱜᱼᱟ᱾ ᱚᱱᱟᱛᱮ 20 ᱠᱷᱚᱡ ᱠᱚᱢ ᱵᱚᱱ ᱫᱚᱦᱚᱭᱟ, ᱵᱟᱠᱷᱟᱡ 20 ᱵᱚᱱ ᱫᱚᱦᱚᱭᱟ, ᱚᱱᱠᱟ 20, 21, 22, ᱚᱱᱟ ᱠᱷᱚᱡ ᱡᱟᱹᱥᱛᱤ ᱵᱚᱱ ᱫᱚᱦᱚᱭᱟ᱾ ᱛᱚᱵᱮ ᱱᱤᱭᱟᱹ ᱥᱟᱭᱤᱡᱽ ᱤᱭᱟᱹ ᱠᱟᱛᱮ ᱱᱤᱭᱟᱹ ᱱᱚᱝᱠᱟ ᱥᱟᱭᱤᱡᱽ ᱵᱚᱱ ᱫᱚᱦᱚ ᱠᱮᱫ ᱜᱮ᱾ ᱥᱟᱭᱤᱡᱽ ᱫᱚᱦᱚ ᱠᱟᱛᱮ ᱱᱤᱛᱚᱜ ᱟᱵᱚ ᱱᱤᱭᱟᱹ ᱯᱚᱡᱤᱥᱚᱱ ᱵᱚᱱ ᱥᱮᱴᱟ, ᱱᱤᱭᱟᱹ ᱵᱤᱪ ᱨᱮᱵᱚᱱ ᱥᱮᱴᱟ᱾ ᱛᱚ ᱱᱤᱭᱟᱹ ᱵᱤᱪ ᱨᱮ ᱪᱮᱫ ᱞᱮᱠᱟ ᱯᱚᱡᱤᱥᱚᱱ ᱵᱚᱱ ᱥᱮᱴᱟ, ᱚᱱᱟᱧ ᱞᱟᱹᱭ ᱟᱵᱚᱱ ᱠᱟᱱᱟ᱾ ᱛᱚ ᱱᱚᱰᱮ ᱚᱞ ᱢᱮᱱᱟᱜᱼᱟ ᱨᱤᱞᱮᱴᱤᱵᱷ ᱯᱚᱡᱤᱥᱚᱱ, ᱚᱱᱟ ᱨᱮᱵᱚᱱ ᱪᱟᱞᱟᱜᱼᱟ᱾ ᱚᱱᱟ ᱨᱤᱞᱮᱴᱤᱵᱷ ᱯᱚᱡᱤᱥᱚᱱ ᱵᱚᱱ ᱠᱞᱤᱠ ᱠᱮᱫ ᱜᱮ᱾ ᱟᱨ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱵᱤᱪ ᱨᱮᱱᱟᱜ ᱚᱯᱥᱚᱱ ᱢᱮᱱᱟᱜᱼᱟ, ᱚᱱᱟ ᱛᱟᱞᱟ ᱨᱮᱯᱮ ᱧᱮᱞ ᱫᱟᱲᱮᱭᱟᱜ ᱠᱟᱱᱟ᱾ ᱚᱱᱟ ᱨᱮᱵᱚᱱ ᱠᱞᱤᱠ ᱠᱮᱫ ᱜᱮ, ᱱᱤᱭᱟᱹ ᱵᱤᱪ ᱨᱮ ᱦᱮᱡ ᱮᱱ ᱜᱮ᱾ ᱤᱱᱟᱹ ᱠᱟᱛᱮ ᱵᱤᱪ ᱢᱟ ᱦᱮᱡ ᱮᱱ, ᱤᱱᱟᱹ ᱠᱟᱛᱮ ᱱᱤᱭᱟᱹ ᱛᱟᱞᱟ ᱨᱮ ᱪᱮᱫ ᱞᱮᱠᱟᱢ ᱥᱮᱴᱟ, ᱵᱚᱞᱮ ᱛᱟᱞᱟ ᱨᱮ ᱥᱮᱴ ᱞᱟᱹᱜᱤᱫ ᱱᱤᱛᱚᱜ ᱚᱱᱟ ᱠᱷᱚᱡ ᱞᱟᱛᱟᱨ ᱨᱮᱱᱟᱜ ᱚᱯᱥᱚᱱ ᱢᱮᱱᱟᱜᱼᱟ ᱱᱚᱰᱮ᱾ ᱵᱤᱪ ᱨᱮ ᱥᱮᱴ ᱞᱟᱹᱜᱤᱫ ᱱᱤᱭᱟᱹ ᱵᱟᱱᱟᱨ ᱵᱤᱪ ᱨᱮᱱᱟᱜ ᱚᱯᱥᱚᱱ ᱵᱟᱱᱟᱨ ᱵᱚᱱ ᱠᱞᱤᱠᱟ᱾ ᱪᱮᱛᱟᱱ ᱞᱟᱛᱟᱨ ᱵᱟᱱᱟᱨ ᱵᱚᱱ ᱠᱞᱤᱠᱟ, ᱱᱤᱭᱟᱹ ᱫᱚ ᱵᱟᱱᱟᱨ ᱵᱤᱪ ᱨᱮ ᱦᱤᱡᱩᱜᱼᱟ᱾ ᱱᱤᱭᱟᱹ ᱵᱤᱪ ᱨᱮᱱᱟᱜ ᱚᱯᱥᱮᱱ ᱠᱚᱵᱚᱱ ᱠᱞᱤᱠ ᱠᱮᱫ ᱜᱮ ᱵᱟᱱᱟᱨ, ᱤᱱᱟᱹ ᱠᱟᱛᱮ ᱨᱟᱭᱤᱴ ᱨᱮᱱᱟᱜ ᱚᱯᱥᱮᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱵᱚᱱ ᱚᱞ ᱠᱟᱜ ᱱᱤᱭᱟᱹ ᱛᱷᱚᱲᱟ, ᱱᱤᱭᱟᱹ ᱨᱮᱱᱟᱜ ᱯᱚᱡᱤᱥᱚᱱ ᱛᱷᱚᱲᱟ ᱪᱮᱛᱟᱱ ᱧᱚᱜ ᱥᱮᱫ ᱵᱚᱱ ᱫᱚᱦᱚᱭᱟ᱾ ᱛᱚ ᱱᱚᱸᱰᱮ ᱯᱚᱡᱤᱥᱚᱱ ᱨᱮᱱᱟᱜ ᱚᱯᱥᱮᱱ ᱢᱮᱱᱟᱜᱼᱟ, ᱚᱱᱟ ᱠᱞᱤᱠ ᱠᱮᱫ ᱜᱮ᱾ ᱟᱨ ᱱᱚᱸᱰᱮ ᱠᱷᱚᱱ ᱵᱚᱱ ᱪᱮᱛᱟᱱ ᱞᱟᱛᱟᱨ ᱫᱟᱲᱮᱭᱟᱜᱼᱟ᱾ ᱤᱱᱟᱹ ᱠᱟᱛᱮ ᱨᱟᱭᱤᱴ ᱨᱮᱱᱟᱜ ᱚᱯᱥᱮᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱨᱦᱚᱸ ᱱᱤᱛᱚᱜ, ᱤᱱᱟᱹ ᱠᱟᱛᱮ ᱱᱤᱛᱚᱜ ᱱᱚᱸᱰᱮ ᱪᱮᱛᱟᱱ ᱨᱮ ᱯᱞᱟᱥ ᱨᱮᱱᱟᱜ ᱟᱭᱠᱚᱱ ᱯᱮ ᱧᱮᱞ ᱮᱫᱟ, ᱚᱱᱟ ᱨᱮᱵᱚᱱ ᱠᱞᱤᱠᱟ᱾ ᱤᱱᱟᱹ ᱠᱟᱛᱮ ᱴᱮᱠᱥᱴ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱚᱱᱟ ᱯᱮᱱᱥᱤᱞ ᱨᱮᱱᱟᱜ ᱟᱭᱠᱚᱱ ᱯᱮ ᱧᱮᱞ ᱫᱟᱲᱮᱭᱟᱜ ᱠᱟᱱᱟ ᱱᱚᱸᱰᱮ, ᱚᱱᱟ ᱨᱮᱵᱚᱱ ᱠᱞᱤᱠ ᱠᱮᱫ ᱜᱮ᱾ ᱟᱨ ᱢᱤᱫ ᱫᱷᱟᱣ ᱯᱮᱱᱥᱤᱞ ᱨᱮᱱᱟᱜ ᱟᱭᱠᱚᱱ ᱦᱮᱡ ᱮᱱ ᱜᱮ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱸᱰᱮ ᱱᱤᱛᱚᱜ ᱫᱚ ᱟᱵᱚᱣᱟᱜ ᱪᱮᱱᱮᱞ ᱨᱮᱱᱟᱜ ᱧᱩᱛᱩᱢ ᱵᱚᱱ ᱚᱞᱟ᱾ ᱫᱮᱞᱟᱛᱮ ᱩᱥᱟᱹᱨᱟ ᱛᱮᱵᱚᱱ ᱚᱞ ᱦᱚᱫᱟ ᱟᱵᱚᱣᱟᱜ ᱪᱮᱱᱮᱞ ᱨᱮᱱᱟᱜ ᱧᱩᱛᱩᱢ᱾ ᱱᱚᱝᱠᱟ ᱟᱵᱚᱣᱟᱜ ᱪᱮᱱᱮᱞ ᱧᱩᱛᱩᱢ ᱚᱞ ᱠᱟᱛᱮ ᱱᱤᱛᱚᱜ ᱱᱤᱭᱟᱹ ᱳᱠᱮ ᱨᱮᱱᱟᱜ ᱚᱯᱥᱮᱱ ᱵᱚᱱ ᱠᱞᱤᱠ ᱠᱮᱫ ᱜᱮ ᱱᱤᱛᱚᱜ᱾ ᱟᱨ ᱤᱱᱟᱹ ᱠᱟᱛᱮ ᱱᱤᱛᱚᱜ ᱟᱵᱚᱣᱟᱜ ᱱᱤᱭᱟᱹ ᱵᱚᱱ ᱚᱞ ᱠᱟᱜ ᱴᱮᱠᱥᱴ, ᱱᱤᱭᱟᱹ ᱴᱮᱠᱥᱴ ᱨᱮᱱᱟᱜ ᱱᱤᱛᱚᱜ ᱴᱮᱠᱥᱴ ᱨᱮᱱᱟᱜ ᱠᱟᱞᱟᱨ ᱱᱤᱛᱚᱜ ᱚᱸᱰᱮ ᱵᱚᱱ ᱥᱤᱞᱮᱠᱴᱟ᱾ ᱚᱱᱟ ᱠᱟᱞᱟᱨ ᱨᱮᱱᱟᱜ ᱚᱯᱥᱮᱱ ᱵᱚᱱ ᱧᱮᱞ ᱮᱫᱟ, ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱡᱟᱦᱟᱸᱴᱟᱜ ᱜᱮ ᱟᱵᱚ ᱴᱮᱠᱥᱴ ᱨᱮᱱᱟᱜ ᱠᱟᱞᱟᱨ ᱵᱚᱱ ᱫᱚᱦᱚᱭᱟ, ᱚᱱᱟ ᱠᱟᱞᱟᱨ ᱚᱸᱰᱮ ᱠᱷᱚᱡ ᱵᱚᱱ ᱦᱟᱛᱟᱣᱟ᱾ ᱚᱸᱰᱮ ᱠᱷᱚᱡ ᱴᱮᱠᱥᱴ ᱨᱮᱱᱟᱜ ᱠᱟᱞᱟᱨ ᱥᱤᱞᱮᱠᱴ ᱠᱟᱛᱮ ᱨᱟᱭᱤᱴ ᱚᱯᱥᱮᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱯᱷᱚᱱᱴ ᱨᱮᱵᱚᱱ ᱡᱚᱜᱼᱟ, ᱱᱤᱭᱟᱹ ᱴᱮᱠᱥᱴ ᱨᱮᱱᱟᱜ ᱯᱷᱚᱱᱴ ᱵᱚᱱ ᱪᱮᱧᱡᱟ᱾ ᱛᱚ ᱚᱸᱰᱮ ᱯᱷᱚᱱᱴ ᱨᱮᱱᱟᱜ ᱚᱯᱥᱮᱱ ᱚᱸᱰᱮ ᱢᱮᱱᱟᱜᱼᱟ, ᱚᱸᱰᱮ ᱵᱚᱱ ᱠᱞᱤᱠ ᱠᱮᱫ ᱜᱮ᱾ ᱱᱚᱸᱰᱮ ᱠᱷᱚᱡ ᱱᱤᱭᱟᱹ ᱴᱮᱠᱥᱴ ᱨᱮᱱᱟᱜ ᱯᱷᱚᱱᱴ ᱱᱚᱸᱰᱮ ᱠᱷᱚᱡ ᱵᱚᱱ ᱥᱤᱞᱮᱠᱴᱟ᱾ ᱥᱤᱞᱮᱠᱴ ᱠᱟᱛᱮ ᱳᱠᱮ ᱨᱮᱱᱟᱜ ᱚᱯᱥᱮᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱴᱮᱠᱥᱴ ᱨᱮ ᱵᱮᱠᱜᱨᱟᱣᱩᱱᱰ ᱠᱟᱞᱟᱨ ᱵᱚᱱ ᱞᱟᱜᱟᱣᱟ᱾ ᱛᱚ ᱱᱤᱭᱟᱹ ᱴᱮᱠᱥᱴ ᱨᱮ ᱵᱮᱠᱜᱨᱟᱣᱩᱱᱰ ᱠᱟᱞᱟᱨ ᱞᱟᱜᱟᱣ ᱞᱟᱹᱜᱤᱫ ᱱᱚᱸᱰᱮ ᱵᱮᱠᱜᱨᱟᱣᱩᱱᱰ ᱨᱮᱱᱟᱜ ᱚᱯᱥᱮᱱ ᱯᱮ ᱧᱮᱞ ᱫᱟᱲᱮᱭᱟᱜ ᱠᱟᱱᱟ, ᱟᱨ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱵᱚᱱ ᱮᱱᱮᱵᱚᱞᱟ ᱱᱚᱸᱰᱮ᱾ ᱤᱱᱟᱹ ᱠᱟᱛᱮ ᱱᱤᱛᱚᱜ ᱱᱤᱭᱟᱹ ᱴᱮᱠᱥᱴ ᱨᱮᱱᱟᱜ ᱠᱟᱞᱟᱨ ᱡᱟᱦᱟᱸᱴᱟᱜ ᱵᱚᱱ ᱫᱚᱦᱚᱭᱟ, ᱚᱱᱟ ᱠᱟᱞᱟᱨ ᱱᱚᱸᱰᱮ ᱠᱷᱚᱡ ᱵᱚᱱ ᱥᱤᱞᱮᱠᱴᱟ᱾ ᱛᱚᱵᱮ ᱱᱤᱭᱟᱹ ᱴᱮᱠᱥᱴ ᱨᱮᱱᱟᱜ ᱵᱮᱠᱜᱨᱟᱣᱩᱱᱰ ᱠᱟᱞᱟᱨ ᱱᱚᱝᱠᱟ ᱵᱚᱱ ᱥᱤᱞᱮᱠᱴ ᱠᱮᱫ ᱜᱮ᱾ ᱥᱤᱞᱮᱠᱴ ᱠᱟᱛᱮ ᱱᱤᱭᱟᱹ ᱨᱟᱭᱤᱴ ᱨᱮᱱᱟᱜ ᱚᱯᱥᱚᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱴᱮᱠᱥᱴ ᱨᱮ ᱵᱚᱰᱟᱨ ᱠᱟᱞᱟᱨ ᱵᱚᱱ ᱞᱟᱜᱟᱣᱟ᱾ ᱛᱚ ᱱᱤᱭᱟᱹ ᱴᱮᱠᱥᱴ ᱨᱮ ᱵᱚᱰᱟᱨ ᱠᱟᱞᱟᱨ ᱞᱟᱜᱟᱣ ᱞᱟᱹᱜᱤᱫ ᱱᱤᱛᱚᱜ ᱥᱴᱨᱳᱠ ᱵᱚᱱ ᱦᱤᱡᱩᱜᱼᱟ᱾ ᱚᱱᱟ ᱥᱴᱨᱳᱠ ᱨᱮᱱᱟᱜ ᱚᱯᱥᱚᱱ ᱯᱮ ᱧᱮᱞᱮᱫ ᱠᱟᱱᱟ, ᱚᱱᱟ ᱵᱚᱱ ᱠᱞᱤᱠ ᱠᱮᱫ ᱜᱮ᱾ ᱤᱱᱟᱹ ᱠᱟᱛᱮ ᱵᱚᱱ ᱮᱱᱮᱵᱚᱞ ᱠᱮᱫ ᱜᱮ ᱱᱤᱭᱟᱹ ᱮᱱᱮᱵᱚᱞ ᱨᱮᱱᱟᱜ ᱚᱯᱥᱚᱱ ᱨᱮᱱᱟᱜ᱾ ᱱᱚᱸᱰᱮ ᱠᱷᱚᱡ ᱴᱮᱠᱥᱴ ᱨᱮᱱᱟᱜ ᱵᱚᱰᱟᱨ ᱠᱟᱞᱟᱨ ᱵᱚᱱ ᱥᱤᱞᱮᱠᱴ ᱠᱮᱫ ᱜᱮ᱾ ᱥᱤᱞᱮᱠᱴ ᱠᱟᱛᱮ ᱨᱟᱭᱤᱴ ᱨᱮᱱᱟᱜ ᱚᱯᱥᱚᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱛᱚ ᱴᱮᱠᱥᱴ ᱨᱮᱱᱟᱜ ᱥᱮᱰᱳ ᱵᱚᱱ ᱞᱟᱜᱟᱣᱟ᱾ ᱛᱚ ᱴᱮᱠᱥᱴ ᱨᱮᱱᱟᱜ ᱥᱮᱰᱳ ᱞᱟᱜᱟᱣ ᱞᱟᱹᱜᱤᱫ ᱚᱱᱟ ᱥᱮᱰᱳ ᱨᱮᱱᱟᱜ ᱚᱯᱥᱚᱱ ᱱᱚᱸᱰᱮ ᱢᱮᱱᱟᱜᱼᱟ, ᱚᱱᱟ ᱨᱮᱵᱚᱱ ᱠᱞᱤᱠᱟ᱾ ᱠᱞᱤᱠ ᱠᱟᱛᱮ ᱱᱚᱸᱰᱮ ᱱᱤᱭᱟᱹ ᱵᱚᱱ ᱮᱱᱮᱵᱚᱞᱟ, ᱚᱸᱰᱮ ᱮᱱᱮᱵᱚᱞ ᱨᱮᱱᱟᱜ ᱚᱯᱥᱚᱱ ᱢᱮᱱᱟᱜᱼᱟ, ᱱᱤᱭᱟᱹ ᱵᱚᱱ ᱮᱱᱮᱵᱚᱞ ᱠᱮᱫ ᱜᱮ᱾ ᱮᱱᱛᱮ ᱨᱟᱭᱤᱴ ᱨᱮᱱᱟᱜ ᱚᱯᱥᱚᱱ ᱵᱚᱱ ᱠᱞᱤᱠ ᱠᱮᱫ ᱜᱮ᱾ ᱮᱱᱛᱮ ᱱᱤᱛᱚᱜ ᱱᱤᱭᱟᱹ ᱵᱚᱱ ᱚᱞ ᱟᱠᱟᱫ ᱴᱮᱠᱥᱴ, ᱱᱤᱭᱟᱹ ᱨᱮᱱᱟᱜ ᱥᱟᱭᱤᱡᱽ ᱵᱚᱱ ᱠᱟᱹᱴᱤᱡᱟ᱾ ᱛᱚ ᱱᱤᱭᱟᱹ ᱨᱮᱱᱟᱜ ᱥᱟᱭᱤᱡᱽ ᱦᱚᱸ 20 ᱜᱮᱵᱚᱱ ᱫᱚᱦᱚᱭᱟ᱾ ᱤᱱᱟᱹ ᱠᱟᱛᱮ ᱨᱟᱭᱤᱴ ᱨᱮᱱᱟᱜ ᱚᱯᱥᱚᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱨᱮᱱᱟᱜ ᱯᱚᱡᱤᱥᱚᱱ ᱵᱚᱱ ᱤᱭᱟᱹᱭᱟ, ᱥᱮᱴᱟ᱾ ᱛᱚ ᱱᱚᱸᱰᱮ ᱨᱤᱞᱮᱴᱤᱵᱷ ᱯᱚᱡᱤᱥᱚᱱ ᱵᱚᱱ ᱦᱤᱡᱩᱜᱼᱟ᱾ ᱤᱱᱟᱹ ᱠᱟᱛᱮ ᱱᱚᱸᱰᱮ ᱠᱷᱚᱡ ᱱᱤᱭᱟᱹ ᱨᱮᱱᱟᱜ ᱯᱚᱡᱤᱥᱚᱱ ᱠᱚᱵᱚᱱ ᱥᱮᱴ ᱠᱮᱫ ᱜᱮ᱾ ᱚᱱᱠᱟ ᱱᱤᱭᱟᱹ ᱨᱮᱱᱟᱜ ᱯᱚᱡᱤᱥᱚᱱ ᱵᱚᱱ ᱥᱮᱴ ᱠᱮᱫ ᱜᱮ᱾ ᱤᱱᱟᱹ ᱠᱟᱛᱮ ᱪᱮᱛᱟᱱ ᱨᱮ ᱯᱞᱟᱥ ᱨᱮᱱᱟᱜ ᱟᱭᱠᱚᱱ ᱯᱮ ᱧᱮᱞ ᱧᱟᱢ ᱮᱫᱟ, ᱚᱱᱟ ᱯᱞᱟᱥ ᱨᱮᱱᱟᱜ ᱟᱭᱠᱚᱱ ᱨᱮ ᱟᱨᱦᱚᱸ ᱠᱞᱤᱠ ᱠᱮᱫ ᱜᱮ᱾ ᱠᱞᱤᱠ ᱠᱟᱛᱮ ᱴᱮᱠᱥᱴ ᱨᱮᱵᱚᱱ ᱠᱞᱤᱠᱟ᱾ ᱴᱮᱠᱥᱴ ᱨᱮᱵᱚᱱ ᱠᱞᱤᱠᱟ᱾ ᱤᱱᱟᱹ ᱠᱟᱛᱮ ᱚᱱᱟ ᱯᱮᱱᱥᱤᱞ ᱨᱮᱱᱟᱜ ᱟᱭᱠᱚᱱ ᱦᱮᱡ ᱮᱱᱟ, ᱚᱱᱟ ᱯᱮᱱᱥᱤᱞ ᱨᱮᱱᱟᱜ ᱟᱭᱠᱚᱱ ᱨᱮᱵᱚᱱ ᱠᱞᱤᱠᱟ᱾ ᱤᱱᱟᱹ ᱠᱟᱛᱮ ᱱᱤᱛᱚᱜ ᱯᱮᱱᱥᱤᱞ ᱨᱮᱱᱟᱜ ᱟᱭᱠᱚᱱ ᱦᱮᱡ ᱮᱱᱟ, ᱚᱱᱟ ᱨᱮᱵᱚᱱ ᱠᱞᱤᱠᱟ᱾ ᱤᱱᱟᱹ ᱠᱟᱛᱮ ᱱᱤᱛᱚᱜ ᱱᱚᱰᱮ, ᱤᱱᱟᱹ ᱠᱟᱛᱮ ᱵᱮᱱᱟᱨ ᱨᱮ ᱟᱨᱦᱚᱸ ᱡᱟᱦᱟᱱᱟᱜ ᱠᱚ ᱚᱞ ᱥᱟᱱᱟᱭᱮᱫ ᱵᱚᱱ ᱠᱷᱟᱡ ᱱᱚᱰᱮ ᱟᱨᱦᱚᱸ ᱵᱚᱱ ᱚᱞᱟ᱾ ᱛᱚᱵᱮ ᱱᱚᱰᱮᱧ ᱚᱞ ᱛᱟᱵᱚᱱᱟ, don't forget to like, subscribe, comment and share. ᱤᱱᱟᱹ ᱠᱟᱛᱮ ᱱᱚᱝᱠᱟ ᱵᱚᱱ ᱚᱞ ᱠᱮᱫ ᱜᱮ, ᱡᱟᱦᱟᱱᱟᱜ ᱵᱚᱞᱮ ᱟᱨᱦᱚᱸ ᱮᱠᱥᱴᱨᱟ ᱟᱨᱦᱚᱸ ᱟᱵᱚᱣᱟᱜ ᱵᱮᱱᱟᱨ ᱨᱮ ᱡᱟᱦᱟᱱᱟᱜ ᱚᱞ ᱥᱟᱱᱟᱭᱮᱫ ᱵᱚᱱ ᱠᱷᱟᱡ, ᱛᱚ ᱚᱸᱰᱮ ᱱᱚᱝᱠᱟ ᱱᱤᱭᱟᱹ ᱠᱚ ᱵᱚᱱ ᱚᱞ ᱫᱟᱲᱮᱭᱟᱜᱼᱟ ᱱᱚᱸᱰᱮ᱾ ᱤᱱᱟᱹ ᱠᱟᱛᱮ ᱳᱠᱮ ᱨᱮᱱᱟᱜ ᱚᱯᱥᱚᱱ ᱵᱚᱱ ᱠᱞᱤᱠ ᱠᱮᱫ ᱜᱮ᱾ ᱠᱟᱛᱮ ᱱᱤᱭᱟᱹ ᱨᱮᱱᱟᱜ ᱥᱟᱭᱤᱡᱽ ᱟᱹᱰᱤ ᱢᱟᱨᱟᱝ ᱢᱮᱱᱟᱜᱼᱟ, ᱛᱚ ᱱᱤᱭᱟᱹ ᱥᱟᱭᱤᱡᱽ ᱛᱷᱚᱲᱟ ᱵᱚᱱ ᱠᱟᱹᱴᱤᱡ ᱧᱚᱜᱟ᱾ ᱛᱚ ᱱᱤᱭᱟᱹ ᱥᱟᱭᱤᱡᱽ ᱨᱮᱵᱚᱱ ᱦᱤᱡᱩᱜᱼᱟ, ᱥᱟᱭᱤᱡᱽ ᱨᱮᱱᱟᱜ ᱚᱯᱥᱮᱱ ᱚᱸᱰᱮ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ, ᱱᱤᱭᱟᱹ ᱥᱟᱭᱤᱡᱽ ᱵᱚᱱ ᱠᱟᱹᱴᱤᱡ ᱧᱚᱜ ᱠᱮᱫ ᱜᱮ᱾ ᱤᱱᱟᱹ ᱠᱟᱛᱮ ᱨᱟᱭᱤᱴ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱨᱮᱱᱟᱜ ᱠᱟᱞᱟᱨ ᱱᱤᱛᱚᱜ ᱵᱚᱱ ᱥᱤᱞᱮᱠᱴᱟ᱾ ᱛᱚ ᱚᱱᱟ ᱠᱟᱞᱟᱨ ᱨᱮᱱᱟᱜ ᱚᱯᱥᱮᱱ ᱚᱸᱰᱮ ᱯᱮ ᱧᱮᱞᱮᱫ ᱠᱟᱱ ᱜᱮᱭᱟ, ᱚᱱᱟ ᱵᱚᱱ ᱠᱞᱤᱠ ᱠᱮᱫ ᱜᱮ᱾ ᱟᱨ ᱱᱤᱭᱟᱹ ᱨᱮᱱᱟᱜ ᱠᱟᱞᱟᱨ ᱡᱟᱦᱟᱱᱟᱜ ᱜᱮ ᱫᱚᱦᱚ ᱥᱟᱱᱟᱭᱮᱫ ᱵᱮᱱᱟ, ᱱᱚᱸᱰᱮ ᱠᱷᱚᱱ ᱵᱚᱱ ᱫᱚᱦᱚ ᱫᱟᱲᱮᱭᱟᱜᱼᱟ᱾ ᱛᱚ ᱱᱤᱭᱟᱹ ᱨᱮᱱᱟᱜ ᱠᱟᱞᱟᱨ ᱱᱚᱝᱠᱟ ᱵᱚᱱ ᱥᱤᱞᱮᱠᱴ ᱠᱮᱫ ᱜᱮ᱾ ᱤᱱᱟᱹ ᱠᱟᱛᱮ ᱨᱟᱭᱤᱴ ᱚᱯᱥᱮᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱯᱷᱚᱱᱴ ᱨᱮᱵᱚᱱ ᱦᱤᱡᱩᱜᱼᱟ, ᱱᱚᱸᱰᱮ ᱠᱷᱚᱱ ᱴᱮᱠᱥᱴ ᱨᱮᱱᱟᱜ ᱯᱷᱚᱱᱴ ᱵᱚᱱ ᱪᱮᱧᱡᱟ᱾ ᱱᱚᱸᱰᱮ ᱯᱷᱚᱱᱴ ᱨᱮᱱᱟᱜ ᱚᱯᱥᱮᱱ ᱯᱮ ᱧᱮᱞ ᱫᱟᱲᱮᱭᱟᱜ ᱠᱟᱱᱟ᱾ ᱱᱚᱸᱰᱮ ᱠᱷᱚᱱ ᱴᱮᱠᱥᱴ ᱨᱮᱱᱟᱜ ᱯᱷᱚᱱᱴ ᱵᱚᱱ ᱥᱤᱞᱮᱠᱴ ᱠᱮᱫ ᱜᱮ᱾ ᱥᱤᱞᱮᱠᱴ ᱠᱟᱛᱮ ᱞᱟᱛᱟᱨ ᱨᱮ ᱳᱠᱮ ᱨᱮᱱᱟᱜ ᱚᱯᱥᱮᱱ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱛᱚᱜ ᱱᱤᱭᱟᱹ ᱴᱮᱠᱥᱴ ᱵᱚᱱ ᱚᱞ ᱠᱟᱜ, ᱴᱮᱠᱥᱴ ᱨᱮᱭᱟᱜ ᱵᱚᱰᱟᱨ ᱠᱟᱞᱟᱨ ᱱᱚᱸᱰᱮ ᱠᱷᱚᱱ ᱵᱚᱱ ᱥᱤᱞᱮᱠᱴᱟ᱾ ᱥᱴᱨᱳᱠ ᱨᱮᱱᱟᱜ ᱚᱯᱥᱮᱱ ᱢᱮᱱᱟᱜᱼᱟ, ᱚᱱᱟ ᱨᱮᱵᱚᱱ ᱠᱞᱤᱠᱟ᱾ ᱚᱸᱰᱮ ᱠᱷᱚᱱ ᱱᱤᱭᱟᱹ ᱴᱮᱠᱥᱴ ᱨᱮᱱᱟᱜ ᱵᱚᱰᱟᱨ ᱠᱟᱞᱟᱨ ᱵᱚᱱ ᱥᱤᱞᱮᱠᱴᱟ᱾ ᱤᱱᱟᱹ ᱠᱟᱛᱮ ᱱᱤᱭᱟᱹ ᱵᱚᱱ ᱮᱱᱮᱵᱚᱞᱟ, ᱚᱱᱟ ᱮᱱᱮᱵᱚᱞ ᱨᱮᱱᱟᱜ ᱚᱯᱥᱮᱱ ᱢᱮᱱᱟᱜᱼᱟ᱾ ᱤᱱᱟᱹ ᱠᱟᱛᱮ ᱱᱤᱭᱟᱹ ᱴᱮᱠᱥᱴ ᱨᱮᱱᱟᱜ ᱵᱚᱰᱟᱨ ᱠᱟᱞᱟᱨ ᱱᱚᱸᱰᱮ ᱠᱷᱚᱱ ᱵᱚᱱ ᱥᱤᱞᱮᱠᱴᱟ᱾ ᱤᱱᱟᱹ ᱠᱟᱛᱮ ᱱᱤᱭᱟᱹ ᱴᱮᱠᱥᱴ ᱨᱮᱱᱟᱜ ᱵᱚᱰᱟᱨ ᱠᱟᱞᱟᱨ ᱥᱤᱞᱮᱠᱴ ᱠᱟᱛᱮ ᱱᱤᱛᱚᱜ ᱨᱟᱭᱤᱴ ᱨᱮᱱᱟᱜ ᱚᱯᱥᱮᱱ ᱵᱚᱱ ᱠᱞᱤᱠ ᱠᱮᱫ ᱜᱮ᱾ ᱟᱨ ᱱᱤᱭᱟᱹ ᱴᱮᱠᱥᱴ ᱵᱚᱱ ᱚᱞ ᱠᱟᱜ, ᱱᱤᱭᱟᱹ ᱴᱮᱠᱥᱴ ᱨᱮᱱᱟᱜ ᱥᱟᱭᱤᱡᱽ ᱞᱟᱹᱴᱩ ᱧᱚᱜ ᱜᱮᱭᱟ, ᱟᱫᱚ ᱱᱤᱭᱟᱹ ᱴᱮᱠᱥᱴ ᱨᱮᱱᱟᱜ ᱥᱟᱭᱤᱡᱽ ᱵᱚᱱ ᱠᱟᱹᱴᱤᱡᱟ᱾ ᱛᱚ ᱚᱸᱰᱮ ᱥᱟᱭᱤᱡᱽ ᱨᱮᱱᱟᱜ ᱚᱯᱥᱮᱱ ᱢᱮᱱᱟᱜᱼᱟ, ᱚᱱᱟ ᱵᱚᱱ ᱦᱮᱡ ᱮᱱ ᱜᱮ, ᱠᱞᱤᱠ ᱠᱮᱫ ᱜᱮ, ᱟᱨ ᱱᱤᱭᱟᱹ ᱨᱮᱱᱟᱜ ᱥᱟᱭᱤᱡᱽ ᱦᱚᱸ ᱵᱚᱱ ᱠᱟᱹᱴᱤᱡᱟ᱾ ᱱᱤᱭᱟᱹ ᱨᱮᱱᱟᱜ ᱥᱟᱭᱤᱡᱽ ᱫᱚ 10 ᱜᱟᱱ ᱵᱚᱱ ᱫᱚᱦᱚᱭᱟ᱾ ᱛᱚᱵᱮ ᱱᱤᱭᱟᱹ ᱨᱮᱱᱟᱜ ᱥᱟᱭᱤᱡᱽ ᱫᱚ ᱚᱱᱠᱟ 10, 11 ᱵᱚᱱ ᱫᱚᱦᱚᱭᱟ᱾ ᱤᱱᱟᱹ ᱠᱟᱛᱮ ᱨᱟᱭᱤᱴ ᱨᱮᱱᱟᱜ ᱚᱯᱥᱮᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱨᱮᱱᱟᱜ ᱴᱮᱠᱥᱴ ᱵᱚᱱ ᱚᱞ ᱠᱟᱜ, ᱱᱤᱭᱟᱹ ᱴᱮᱠᱥᱴ ᱨᱮᱱᱟᱜ ᱯᱚᱡᱤᱥᱚᱱ ᱵᱚᱱ ᱥᱮᱴᱟ ᱢᱚᱡᱽ ᱛᱮ᱾ ᱛᱚᱵᱮ ᱟᱵᱚ ᱱᱤᱛᱚᱜ ᱡᱟᱦᱟᱸᱴᱟᱜ ᱴᱮᱠᱥᱴ ᱨᱮᱱᱟᱜ ᱯᱚᱡᱤᱥᱚᱱ ᱢᱚᱡᱽ ᱛᱮᱵᱚᱱ ᱥᱮᱴᱟ, ᱟᱫᱚ ᱚᱱᱟ ᱴᱮᱠᱥᱴ ᱨᱮᱵᱚᱱ ᱠᱞᱤᱠ ᱠᱮᱫ ᱜᱮ᱾ ᱠᱞᱤᱠ ᱠᱟᱛᱮ ᱱᱤᱭᱟᱹ ᱨᱤᱞᱮᱴᱤᱵᱷ ᱯᱚᱡᱤᱥᱚᱱ ᱵᱚᱱ ᱦᱤᱡᱩᱜᱼᱟ᱾ ᱨᱤᱞᱮᱴᱤᱵᱷ ᱯᱚᱡᱤᱥᱚᱱ ᱠᱞᱤᱠ ᱠᱮᱫ ᱜᱮ᱾ ᱟᱨ ᱱᱤᱛᱚᱜ ᱡᱟᱦᱟᱸᱴᱟᱜ ᱵᱚᱱ ᱥᱤᱞᱮᱠᱴ ᱠᱟᱜ, ᱚᱱᱟ ᱨᱮᱱᱟᱜ ᱵᱚᱞᱮ ᱯᱩᱨᱟᱹ ᱵᱤᱪ ᱨᱮ ᱚᱱᱟ ᱴᱮᱠᱥᱴ ᱵᱚᱱ ᱯᱚᱡᱤᱥᱚᱱ ᱵᱚᱱ ᱥᱮᱴᱟ᱾ ᱛᱚ ᱱᱚᱸᱰᱮ ᱵᱤᱪ ᱨᱮ ᱵᱟᱨᱭᱟ ᱚᱯᱥᱮᱱ ᱢᱮᱱᱟᱜᱼᱟ, ᱱᱚᱜᱼᱚᱭ ᱱᱚᱸᱰᱮ ᱞᱮᱠᱤᱱ ᱵᱟᱱᱟᱨ ᱚᱯᱥᱮᱱ ᱵᱚᱱ ᱠᱞᱤᱠᱟ᱾ ᱤᱱᱟᱹ ᱠᱟᱛᱮ ᱱᱤᱭᱟᱹ ᱨᱮᱱᱟᱜ ᱯᱚᱡᱤᱥᱚᱱ ᱯᱩᱨᱟᱹ ᱵᱤᱪ ᱨᱮ ᱦᱮᱡ ᱮᱱᱟ ᱱᱤᱭᱟᱹ᱾ ᱤᱱᱟᱹ ᱠᱟᱛᱮ ᱱᱤᱛᱚᱜ ᱞᱟᱛᱟᱨ ᱨᱮᱱᱟᱜ ᱴᱮᱠᱥᱴ ᱚᱱᱟ ᱦᱚᱸ ᱚᱱᱠᱟ ᱜᱮᱵᱚᱱ ᱠᱞᱤᱠ ᱠᱮᱫ ᱜᱮᱭᱟ᱾ ᱤᱱᱟᱹ ᱠᱟᱛᱮ ᱨᱤᱞᱮᱴᱤᱵᱷ ᱯᱚᱡᱤᱥᱚᱱ ᱵᱚᱱ ᱦᱮᱡ ᱮᱱ ᱜᱮ᱾ ᱤᱱᱟᱹ ᱠᱟᱛᱮ ᱱᱤᱭᱟᱹᱴᱟᱜ ᱴᱮᱠᱥᱴ ᱫᱚ ᱯᱚᱡᱤᱥᱚᱱ ᱵᱚᱱ ᱦᱤᱡᱩᱜᱼᱟ᱾ ᱯᱚᱡᱤᱥᱚᱱ ᱵᱚᱱ ᱠᱞᱤᱠ ᱠᱮᱫ ᱜᱮ, ᱦᱟᱹᱱᱤ ᱛᱷᱚᱲᱟ ᱪᱮᱛᱟᱱ ᱧᱚᱜ ᱥᱮᱫ ᱵᱚᱱ ᱫᱚᱦᱚᱭᱟ᱾ ᱟᱨ ᱤᱱᱟᱹ ᱠᱟᱛᱮ ᱱᱤᱭᱟᱹ ᱪᱮᱛᱟᱱ ᱨᱮᱱᱟᱜ ᱚᱱᱠᱟ ᱵᱚᱱ ᱤᱭᱟᱹᱭᱟ, ᱯᱚᱡᱤᱥᱚᱱ ᱨᱮᱱᱟᱜ ᱚᱱᱟ ᱚᱱᱠᱟ ᱵᱚᱱ ᱥᱮᱴᱟ᱾ ᱤᱱᱟᱹ ᱠᱟᱛᱮ ᱱᱤᱛᱚᱜ ᱟᱵᱚᱣᱟᱜ ᱤᱭᱩᱴᱩᱵᱽ ᱨᱮᱱᱟᱜ ᱵᱮᱱᱟᱨ ᱱᱤᱛᱚᱜ ᱨᱮᱰᱤᱭᱮᱱ ᱛᱟᱵᱚᱱᱟ, ᱵᱮᱱᱟᱣ ᱴᱷᱤᱠᱮᱱ ᱛᱟᱵᱚᱱᱟ᱾ ᱤᱱᱟᱹ ᱠᱟᱛᱮ ᱱᱚᱰᱮ ᱟᱯᱮ ᱵᱮᱱᱟᱨ ᱨᱮ ᱡᱟᱦᱟᱱᱟᱜ ᱟᱨᱚ ᱮᱠᱥᱴᱨᱟ ᱡᱟᱦᱟᱱᱟᱜ ᱟᱯᱮ ᱵᱮᱱᱟᱨ ᱨᱮ ᱚᱞ ᱥᱟᱱᱟᱭᱮᱫ ᱯᱮ ᱠᱷᱟᱱ ᱚᱸᱰᱮ ᱯᱮ ᱚᱞ ᱫᱟᱲᱮᱭᱟᱜᱼᱟ᱾ ᱛᱚ ᱤᱧᱟᱹᱜ ᱛᱚ ᱱᱤᱭᱟᱹ ᱵᱮᱱᱟᱨ ᱫᱚ ᱤᱧ ᱫᱚ ᱤᱱᱟᱹᱜ ᱜᱤᱧ ᱚᱞᱟ᱾ ᱛᱚ ᱱᱤᱛᱚᱜ ᱪᱮᱫ ᱞᱮᱠᱟ ᱵᱚᱱ ᱥᱮᱵᱷᱟ ᱚᱱᱟᱧ ᱞᱟᱹᱭ ᱟᱵᱚᱱᱟ᱾ ᱛᱚ ᱱᱤᱭᱟᱹ ᱪᱮᱛᱟᱱ ᱨᱮ ᱚᱸᱰᱮ ᱯᱮ ᱧᱮᱞ ᱫᱟᱲᱮᱭᱟᱜ ᱠᱟᱱᱟ ᱢᱤᱫᱴᱮᱡ ᱚᱯᱥᱮᱱ ᱢᱮᱱᱟᱜᱼᱟ ᱥᱮᱵᱷ ᱞᱟᱹᱜᱤᱫ᱾ ᱚᱸᱰᱮ ᱯᱮ ᱧᱮᱞ ᱫᱟᱲᱮᱭᱟᱜ ᱠᱟᱱᱟ ᱚᱱᱟ ᱚᱯᱥᱮᱱ ᱵᱚᱱ ᱠᱞᱤᱠ ᱠᱮᱫ ᱜᱮ, ᱚᱱᱟ ᱟᱭᱠᱚᱱ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱮᱱ ᱜᱮ ᱱᱤᱭᱟᱹ᱾ ᱟᱵᱚ ᱫᱚ ᱚᱸᱰᱮ ᱱᱤᱭᱟᱹ ᱥᱮᱵᱷ ᱮᱡᱽ ᱤᱢᱮᱡᱽ ᱚᱱᱟ ᱨᱮᱵᱚᱱ ᱠᱞᱤᱠᱟ᱾ ᱚᱱᱟ ᱨᱮ ᱠᱞᱤᱠ ᱠᱟᱛᱮ ᱟᱵᱚ ᱥᱟᱢᱟᱝ ᱨᱮ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱱᱚᱸᱰᱮ ᱞᱟᱛᱟᱨ ᱨᱮᱯᱮ ᱧᱮᱞ ᱫᱟᱲᱮᱭᱟᱜ ᱠᱟᱱᱟ ᱥᱮᱵᱷ ᱴᱩ ᱜᱮᱞᱟᱨᱤ, ᱥᱮᱵᱷ ᱴᱩ ᱜᱮᱞᱟᱨᱤ ᱨᱮᱱᱟᱜ ᱚᱯᱥᱮᱱ ᱞᱟᱛᱟᱨ ᱨᱮᱱᱟᱜ ᱚᱸᱰᱮ ᱵᱚᱱ ᱠᱞᱤᱠ ᱠᱮᱫ ᱜᱮ᱾ ᱟᱨ ᱱᱤᱭᱟᱹ ᱟᱵᱚᱣᱟᱜ ᱜᱮᱞᱟᱨᱤ ᱨᱮ ᱥᱮᱵᱷ ᱮᱱᱟ᱾ ᱛᱚ ᱫᱮᱞᱟ ᱛᱚᱵᱮ ᱢᱳᱵᱟᱭᱤᱞ ᱨᱮᱱᱟᱜ ᱜᱮᱞᱟᱨᱤ ᱵᱚᱱ ᱪᱟᱞᱟᱣ ᱠᱟᱛᱮ ᱵᱚᱱ ᱧᱮᱞᱟ ᱱᱤᱭᱟᱹ ᱥᱮᱵᱷ ᱠᱟᱱᱟ ᱥᱮ ᱵᱟᱝ ᱥᱮᱵᱷ ᱠᱟᱱᱟ᱾ ᱛᱚ ᱵᱮᱠ ᱵᱚᱱ ᱦᱤᱡᱩᱜᱼᱟ᱾ ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ ᱟᱵᱚᱣᱟᱜ ᱤᱭᱩᱴᱩᱵᱽ ᱨᱮᱱᱟᱜ ᱵᱮᱱᱟᱨ ᱱᱚᱰᱮ ᱟᱵᱚᱣᱟᱜ ᱜᱮᱞᱟᱨᱤ ᱨᱮ ᱥᱮᱵᱷ ᱮᱱᱟ᱾ ᱛᱚᱵᱮ ᱱᱤᱭᱟᱹ ᱵᱮᱱᱟᱨ ᱟᱵᱚᱣᱟᱜ ᱤᱭᱩᱴᱩᱵᱽ ᱪᱮᱱᱮᱞ ᱨᱮ ᱪᱮᱫ ᱞᱮᱠᱟ ᱵᱚᱱ ᱞᱟᱜᱟᱣᱟ ᱚᱱᱟᱧ ᱞᱟᱹᱭ ᱟᱵᱚᱱᱟ ᱱᱤᱛᱚᱜ ᱫᱚ᱾ ᱛᱚ ᱵᱮᱠ ᱵᱚᱱ ᱦᱤᱡᱩᱜᱼᱟ᱾ ᱵᱮᱠ ᱦᱮᱡ ᱠᱟᱛᱮ ᱱᱤᱛᱚᱜ ᱠᱨᱳᱢ ᱵᱨᱟᱣᱡᱟᱨ ᱵᱚᱱ ᱪᱟᱞᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ ᱠᱨᱳᱢ ᱵᱨᱟᱣᱡᱟᱨ, ᱱᱚᱜᱼᱚᱭ ᱱᱚᱰᱮ ᱚᱱᱟ ᱠᱨᱳᱢ ᱵᱨᱟᱣᱡᱟᱨ ᱵᱚᱱ ᱳᱯᱮᱱᱟ᱾ ᱤᱱᱟᱹ ᱠᱟᱛᱮ ᱟᱵᱚᱣᱟᱜ ᱠᱨᱳᱢ ᱵᱨᱟᱣᱡᱟᱨ ᱳᱯᱮᱱ ᱮᱱ ᱜᱮ ᱱᱚᱝᱠᱟ᱾ ᱳᱯᱮᱱ ᱠᱟᱛᱮ ᱱᱤᱛᱚᱜ ᱡᱚᱡᱚᱢ ᱱᱟᱠᱷᱟ ᱨᱮ ᱯᱮᱭᱟ ᱰᱚᱴ ᱯᱮ ᱧᱮᱞ ᱫᱟᱲᱮᱭᱟᱜ ᱠᱟᱱᱟ, ᱪᱚᱴ ᱨᱮ ᱯᱮᱭᱟ ᱰᱚᱴ ᱦᱮᱸᱫᱮ ᱜᱮ, ᱚᱱᱟ ᱰᱚᱴ ᱨᱮᱵᱚᱱ ᱠᱞᱤᱠ ᱠᱮᱫ ᱜᱮ, ᱚᱱᱟ ᱦᱮᱸᱫᱮ ᱰᱚᱴ ᱨᱮ᱾ ᱤᱱᱟᱹ ᱠᱟᱛᱮ ᱱᱚᱰᱮ, ᱤᱱᱟᱹ ᱠᱟᱛᱮ ᱞᱟᱛᱟᱨ ᱨᱮ ᱢᱤᱫᱴᱮᱡ ᱚᱯᱥᱮᱱ ᱯᱮ ᱧᱮᱞ ᱫᱟᱲᱮᱭᱟᱜ ᱠᱟᱱᱟ, ᱰᱮᱥᱠᱴᱚᱯ ᱥᱟᱭᱤᱴ ᱚᱞ ᱢᱮᱱᱟᱜᱼᱟ᱾ ᱚᱱᱟ ᱟᱲᱮ ᱨᱮ, ᱚᱱᱟ ᱡᱚᱡᱚᱢ ᱟᱲᱮ ᱢᱤᱫᱴᱮᱡ ᱠᱷᱟᱹᱞᱤ ᱵᱚᱠᱥ ᱢᱮᱱᱟᱜᱼᱟ, ᱠᱟᱹᱴᱤᱡ ᱢᱮᱱᱟᱜᱼᱟ, ᱚᱱᱟ ᱠᱷᱟᱹᱞᱤ ᱵᱚᱠᱥ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱛᱚᱜ ᱥᱟᱨᱪ ᱵᱟᱨ ᱨᱮᱵᱚᱱ ᱚᱞᱟ, youtube.com ᱵᱚᱱ ᱚᱞᱟ᱾ ᱤᱱᱟᱹ ᱠᱟᱛᱮ ᱱᱤᱛᱚᱜ ᱥᱟᱨᱪ ᱵᱟᱨ ᱨᱮ youtube.com ᱵᱚᱱ ᱚᱞᱟ, ᱚᱞ ᱠᱟᱛᱮ ᱵᱚᱱ ᱥᱟᱨᱪ ᱠᱮᱫ ᱜᱮ᱾ ᱤᱱᱟᱹ ᱠᱟᱛᱮ ᱟᱵᱚᱣᱟᱜ ᱤᱭᱩᱴᱩᱵᱽ ᱨᱮᱱᱟᱜ ᱦᱳᱢ ᱯᱮᱡᱽ ᱱᱚᱝᱠᱟ ᱳᱯᱮᱱ ᱮᱱ ᱜᱮ᱾ ᱳᱯᱮᱱ ᱠᱟᱛᱮ ᱟᱵᱚᱣᱟᱜ, ᱤᱱᱟᱹ ᱠᱟᱛᱮ ᱟᱵᱚᱣᱟᱜ ᱤᱭᱩᱴᱩᱵᱽ ᱨᱮᱱᱟᱜ ᱦᱳᱢ ᱯᱮᱡᱽ ᱱᱚᱝᱠᱟ ᱳᱯᱮᱱ ᱮᱱ ᱜᱮ᱾ ᱳᱯᱮᱱ ᱠᱟᱛᱮ ᱟᱵᱚ ᱱᱚᱰᱮ ᱡᱚᱡᱚᱢ ᱱᱟᱠᱷᱟ ᱨᱮᱵᱚᱱ ᱧᱮᱞ ᱫᱟᱲᱮᱭᱟᱜ ᱠᱟᱱᱟ ᱟᱵᱚᱣᱟᱜ ᱪᱮᱱᱮᱞ ᱨᱮᱱᱟᱜ ᱞᱳᱜᱳ ᱱᱚᱜᱼᱚᱭ ᱱᱚᱰᱮ ᱢᱮᱱᱟᱜᱼᱟ᱾ ᱚᱱᱟ ᱠᱚᱱᱟ ᱨᱮ, ᱡᱚᱡᱚᱢ ᱱᱟᱠᱷᱟ ᱠᱚᱱᱟ ᱨᱮ ᱚᱱᱟ ᱟᱵᱚᱣᱟᱜ ᱪᱮᱱᱮᱞ ᱞᱳᱜᱳ ᱨᱮᱵᱚᱱ ᱠᱞᱤᱠ ᱠᱮᱫ ᱜᱮ᱾ ᱠᱞᱤᱠ ᱠᱟᱛᱮ ᱟᱵᱚ ᱥᱟᱢᱟᱝ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱤᱭᱩᱴᱩᱵᱽ ᱥᱴᱩᱰᱤᱭᱳ ᱚᱞ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱛᱚᱜ ᱟᱵᱚ ᱥᱟᱢᱟᱝ ᱨᱮ ᱱᱚᱝᱠᱟ ᱯᱮᱡᱽ ᱳᱯᱮᱱ ᱮᱱ ᱜᱮ, ᱤᱭᱩᱴᱩᱵᱽ ᱥᱴᱩᱰᱤᱭᱳ ᱨᱮᱱᱟᱜ ᱯᱮᱡᱽ ᱱᱚᱝᱠᱟ ᱳᱯᱮᱱ ᱮᱱ ᱜᱮ᱾ ᱛᱚ ᱳᱯᱮᱱ ᱠᱟᱛᱮ ᱱᱤᱛᱚᱜ ᱚᱸᱰᱮ ᱡᱩᱢ ᱠᱟᱛᱮ ᱤᱧ ᱩᱫᱩᱜ ᱟᱯᱮ ᱠᱟᱱᱟ᱾ ᱱᱚᱸᱰᱮ ᱞᱮᱸᱜᱟ ᱱᱟᱠᱷᱟ ᱨᱮ ᱢᱤᱫᱴᱮᱡ ᱱᱚᱸᱰᱮ ᱵᱚᱱ ᱧᱮᱞ ᱫᱟᱲᱮᱭᱟᱜ ᱠᱟᱱᱟ ᱯᱮᱱᱥᱤᱞ ᱞᱮᱠᱟ ᱟᱭᱠᱚᱱ ᱢᱮᱱᱟᱜᱼᱟ᱾ ᱱᱚᱜᱼᱚᱭ ᱱᱚᱸᱰᱮ, ᱱᱚᱸᱰᱮ ᱯᱮ ᱧᱮᱞ ᱫᱟᱲᱮᱭᱟᱜ ᱠᱟᱱᱟ ᱯᱮᱱᱥᱤᱞ ᱞᱮᱠᱟ ᱟᱭᱠᱚᱱ ᱢᱮᱱᱟᱜᱼᱟ, ᱚᱱᱟ ᱯᱮᱱᱥᱤᱞ ᱞᱮᱠᱟ ᱟᱭᱠᱚᱱ ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱱᱤᱛᱚᱜ ᱚᱸᱰᱮ ᱯᱮ ᱧᱮᱞ ᱫᱟᱲᱮᱭᱟᱜ ᱠᱟᱱᱟ ᱢᱤᱫᱴᱮᱡ ᱚᱯᱥᱮᱱ ᱢᱮᱱᱟᱜᱼᱟ ᱱᱚᱸᱰᱮ᱾ ᱚᱸᱰᱮ ᱢᱤᱫᱴᱮᱡ ᱚᱯᱥᱮᱱ ᱯᱮ ᱧᱮᱞ ᱫᱟᱲᱮᱭᱟᱜ ᱠᱟᱱᱟ ᱵᱤᱪ ᱨᱮ ᱚᱞ ᱢᱮᱱᱟᱜᱼᱟ ᱵᱨᱮᱱᱰᱤᱝ᱾ ᱚᱱᱟ ᱵᱨᱮᱱᱰᱤᱝ ᱨᱮᱱᱟᱜ ᱚᱯᱥᱮᱱ ᱵᱚᱱ ᱠᱞᱤᱠᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱯᱮᱡᱽ ᱳᱯᱮᱱ ᱮᱱ ᱜᱮ᱾ ᱛᱚ ᱱᱚᱸᱰᱮ ᱯᱮ ᱧᱮᱞ ᱫᱟᱲᱮᱭᱟᱜ ᱠᱟᱱᱟ, ᱱᱚᱸᱰᱮ ᱚᱞ ᱢᱮᱱᱟᱜᱼᱟ ᱵᱮᱱᱟᱨ ᱤᱢᱮᱡᱽ᱾ ᱟᱵᱚ ᱱᱚᱸᱰᱮ ᱠᱷᱚᱡ ᱜᱮ ᱟᱵᱚᱣᱟᱜ ᱤᱭᱩᱴᱩᱵᱽ ᱪᱮᱱᱮᱞ ᱨᱮᱱᱟᱜ ᱵᱮᱱᱟᱨ ᱱᱚᱸᱰᱮ ᱠᱷᱚᱡ ᱜᱮᱵᱚᱱ ᱞᱟᱜᱟᱣ ᱫᱟᱲᱮᱭᱟᱜᱼᱟ᱾ ᱛᱚ ᱪᱮᱫ ᱞᱮᱠᱟ ᱵᱚᱱ ᱞᱟᱜᱟᱣᱟ ᱚᱱᱟᱧ ᱞᱟᱹᱭ ᱟᱵᱚᱱ ᱠᱟᱱᱟ᱾ ᱛᱚᱵᱮ ᱤᱧ ᱱᱚᱸᱰᱮ ᱯᱮ ᱧᱮᱞ ᱫᱟ, ᱤᱧ ᱢᱟᱲᱟᱝ ᱠᱷᱚᱡ ᱤᱧᱟᱹᱜ ᱤᱭᱩᱴᱩᱵᱽ ᱪᱮᱱᱮᱞ ᱵᱮᱱᱟᱨ ᱤᱧ ᱞᱟᱜᱟᱣ ᱠᱟᱫᱟ᱾ ᱛᱚ ᱱᱤᱭᱟᱹ ᱵᱮᱱᱟᱨ ᱤᱧ ᱚᱪᱚᱜᱟ, ᱨᱤᱢᱩᱵᱷ ᱟᱹᱧ ᱱᱤᱭᱟᱹ ᱵᱮᱱᱟᱨ᱾ ᱟᱨ ᱟᱯᱮ ᱚᱱᱠᱟ ᱯᱩᱭᱞᱩ ᱫᱷᱟᱣ ᱯᱮ ᱦᱤᱡᱩᱜ ᱠᱷᱟᱡ ᱟᱯᱮ ᱤᱭᱩᱴᱩᱵᱽ ᱨᱮ ᱵᱮᱱᱟᱨ ᱞᱟᱜᱟᱣ ᱞᱟᱹᱜᱤᱫ, ᱛᱚ ᱱᱚᱰᱮ ᱟᱯᱮ ᱥᱟᱢᱟᱝ ᱨᱮ ᱚᱱᱠᱟ ᱟᱯᱞᱳᱰ ᱨᱮᱱᱟᱜ ᱚᱯᱥᱚᱱ ᱛᱟᱦᱮᱱᱟ᱾ ᱱᱤᱭᱟᱹ ᱟᱯᱞᱳᱰ ᱨᱮᱱᱟᱜ ᱚᱯᱥᱚᱱ ᱨᱮᱜᱮ ᱵᱚᱱ ᱠᱞᱤᱠᱟ᱾ ᱛᱚᱵᱮ ᱱᱤᱭᱟᱹ ᱟᱯᱞᱳᱰ ᱨᱮᱱᱟᱜ ᱚᱯᱥᱚᱱ ᱵᱚᱱ ᱧᱮᱞᱮᱫ ᱠᱟᱱᱟ, ᱚᱱᱟ ᱟᱯᱞᱳᱰ ᱨᱮᱱᱟᱜ ᱚᱯᱥᱚᱱ ᱵᱚᱱ ᱠᱞᱤᱠᱟ᱾ ᱠᱞᱤᱠ ᱠᱟᱛᱮ ᱱᱤᱛᱚᱜ ᱟᱵᱚᱣᱟᱜ ᱢᱳᱵᱟᱭᱤᱞ ᱨᱮᱱᱟᱜ ᱜᱮᱞᱟᱨᱤ ᱨᱮᱵᱚᱱ ᱵᱚᱞᱚᱭᱮᱱ ᱜᱮ᱾ ᱵᱚᱞᱚ ᱠᱟᱛᱮ ᱱᱤᱛᱚᱜ ᱡᱩᱫᱤ ᱟᱯᱮᱭᱟᱜ ᱱᱚᱰᱮ ᱵᱮᱱᱟᱨ ᱵᱟᱝ ᱥᱳᱜ ᱠᱟᱱ ᱠᱷᱟᱡ, ᱚᱱᱟ ᱯᱤᱠᱥᱮᱞ ᱞᱮᱵ ᱠᱷᱚᱡ ᱵᱮᱱᱟᱨ ᱯᱮ ᱵᱮᱱᱟᱣ ᱟᱠᱟᱫ, ᱚᱱᱟ ᱵᱮᱱᱟᱨ ᱱᱚᱰᱮ ᱵᱟᱝ ᱧᱮᱞᱚᱜ ᱠᱟᱱ ᱠᱷᱟᱡ, ᱛᱚᱵᱮ ᱟᱵᱚ ᱚᱸᱰᱮ ᱵᱨᱟᱣᱡᱟᱨ ᱨᱮᱱᱟᱜ ᱚᱯᱥᱚᱱ ᱵᱚᱱ ᱧᱮᱞ ᱫᱟᱲᱮᱭᱟᱜ ᱠᱟᱱᱟ᱾ ᱵᱨᱟᱣᱡᱟᱨ ᱨᱮᱱᱟᱜ ᱚᱯᱥᱚᱱ ᱱᱚᱰᱮ ᱵᱚᱱ ᱧᱮᱞ ᱫᱟᱲᱮᱭᱟᱜ ᱠᱟᱱᱟ᱾ ᱵᱨᱟᱣᱡᱟᱨ ᱨᱮᱱᱟᱜ ᱚᱯᱥᱚᱱ ᱵᱚᱱ ᱠᱞᱤᱠ ᱠᱮᱫ ᱜᱮ᱾ ᱚᱱᱟ ᱠᱞᱤᱠ ᱠᱟᱛᱮ ᱟᱵᱚ ᱥᱟᱢᱟᱝ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱚᱸᱰᱮ ᱯᱷᱳᱴᱳᱥ ᱨᱮᱵᱚᱱ ᱦᱤᱡᱩᱜᱼᱟ᱾ ᱯᱷᱳᱴᱳᱥ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱛᱚᱜ ᱱᱚᱰᱮ ᱯᱤᱠᱥᱮᱞ ᱞᱮᱵ ᱚᱞ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ᱾ ᱱᱤᱛᱚᱜ ᱟᱵᱚ ᱡᱟᱦᱟᱸᱴᱟᱜ ᱵᱮᱱᱟᱨ ᱵᱚᱱ ᱵᱮᱱᱟᱣ ᱟᱠᱟᱫ ᱛᱟᱦᱮᱱᱟ, ᱚᱱᱟ ᱵᱮᱱᱟᱨ ᱱᱚᱰᱮ ᱵᱚᱱ ᱧᱮᱞ ᱫᱟᱲᱮᱭᱟᱜᱼᱟ, ᱚᱸᱰᱮ ᱦᱮᱡ ᱠᱟᱱᱟ᱾ ᱟᱫᱚ ᱚᱱᱟ ᱵᱮᱱᱟᱨ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚᱣᱟᱜ ᱵᱮᱱᱟᱨ ᱱᱚᱰᱮ ᱦᱮᱡ ᱮᱱᱟ ᱱᱚᱝᱠᱟ᱾ ᱤᱱᱟᱹ ᱠᱟᱛᱮ ᱱᱤᱭᱟᱹ ᱵᱚᱱ ᱞᱟᱛᱟᱨ ᱵᱚᱱ ᱧᱮᱞ ᱫᱟᱲᱮᱭᱟᱜ ᱠᱟᱱᱟ, ᱚᱸᱰᱮ ᱰᱟᱹᱱ ᱨᱮᱱᱟᱜ ᱚᱯᱥᱚᱱ ᱢᱮᱱᱟᱜᱼᱟ᱾ ᱰᱟᱹᱱ ᱨᱮᱱᱟᱜ ᱞᱟᱛᱟᱨ ᱯᱮ ᱧᱮᱞ ᱫᱟᱲᱮᱭᱟᱜ ᱠᱟᱱᱟ, ᱚᱸᱰᱮ ᱰᱟᱹᱱ ᱨᱮᱱᱟᱜ ᱚᱯᱥᱚᱱ ᱢᱮᱱᱟᱜᱼᱟ᱾ ᱚᱱᱟ ᱰᱟᱹᱱ ᱨᱮᱱᱟᱜ ᱚᱯᱥᱚᱱ ᱵᱚᱱ ᱠᱞᱤᱠᱟ᱾ ᱟᱨ ᱰᱟᱹᱱ ᱚᱯᱥᱚᱱ ᱵᱚᱱ ᱠᱞᱤᱠ ᱠᱮᱫ ᱜᱮ᱾ ᱠᱞᱤᱠ ᱠᱟᱛᱮ ᱱᱤᱛᱚᱜ ᱯᱮ ᱧᱮᱞ ᱫᱟᱲᱮᱭᱟᱜ ᱠᱟᱱᱟ, ᱚᱸᱰᱮ ᱯᱮ ᱧᱮᱞ ᱫᱟᱲᱮᱭᱟᱜ ᱠᱟᱱᱟ ᱟᱵᱚᱣᱟᱜ ᱚᱱᱟ ᱵᱮᱱᱟᱨ ᱱᱚᱰᱮ ᱥᱳᱜ ᱠᱟᱱᱟ᱾ ᱤᱱᱟᱹ ᱠᱟᱛᱮ ᱱᱤᱭᱟᱹ ᱚᱱᱟ ᱰᱟᱹᱱ ᱚᱯᱥᱚᱱ ᱠᱞᱤᱠ ᱠᱟᱛᱮ ᱱᱤᱛᱚᱜ ᱪᱮᱫ ᱵᱚᱱ ᱪᱤᱠᱟᱹᱭᱟ? ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱡᱚᱡᱚᱢ ᱟᱲᱮ ᱨᱮᱯᱮ ᱧᱮᱞ ᱫᱟᱲᱮᱭᱟᱜ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ ᱯᱟᱵᱽᱞᱤᱥ ᱨᱮᱱᱟᱜ ᱚᱯᱥᱚᱱ ᱢᱮᱱᱟᱜᱼᱟ᱾ ᱚᱱᱟ ᱯᱟᱵᱽᱞᱤᱥ ᱨᱮᱱᱟᱜ ᱚᱯᱥᱚᱱ ᱵᱚᱱ ᱠᱞᱤᱠᱟ᱾ ᱟᱨ ᱱᱤᱭᱟᱹ ᱟᱵᱚᱣᱟᱜ ᱵᱮᱱᱟᱨ ᱤᱭᱩᱴᱩᱵᱽ ᱨᱮᱭᱟᱜ ᱪᱮᱱᱮᱞ ᱨᱮ ᱥᱮᱵᱷᱚᱜᱼᱟ᱾ ᱚᱸᱰᱮ ᱱᱤᱭᱟᱹ ᱯᱟᱵᱽᱞᱤᱥ ᱵᱚᱱ ᱠᱞᱤᱠ ᱠᱷᱟᱡ ᱟᱵᱚᱣᱟᱜ ᱤᱭᱩᱴᱩᱵᱽ ᱪᱮᱱᱮᱞ ᱨᱮ ᱥᱮᱵᱷ ᱮᱱ ᱜᱮ᱾ ᱛᱚ ᱚᱱᱟ ᱯᱟᱵᱽᱞᱤᱥ ᱨᱮ ᱠᱞᱤᱠ ᱜᱷᱟᱹᱲᱤᱡ ᱢᱤᱫ ᱜᱷᱟᱹᱲᱤᱡ ᱛᱟᱺᱜᱤ ᱫᱚ ᱛᱟᱵᱚᱱ ᱯᱮ, ᱢᱤᱫ ᱜᱷᱟᱹᱲᱤᱡ ᱱᱤᱭᱟᱹ ᱯᱨᱚᱥᱮᱥᱤᱝᱚᱜᱼᱟ ᱱᱤᱭᱟᱹ ᱥᱮᱵᱷ ᱞᱟᱹᱜᱤᱫ᱾ ᱛᱚ ᱱᱤᱭᱟᱹ ᱥᱮᱵᱷ ᱮᱱ ᱛᱟᱵᱚᱱᱟ᱾ ᱚᱸᱰᱮ ᱞᱟᱛᱟᱨ ᱵᱚᱱ ᱧᱮᱞ ᱫᱟᱲᱮᱭᱟᱜ ᱠᱟᱱᱟ, ᱚᱸᱰᱮ ᱞᱟᱛᱟᱨ ᱨᱮ ᱚᱞ ᱦᱮᱡ ᱠᱟᱱ ᱛᱟᱦᱮᱱᱟ ᱜᱳ ᱴᱩ ᱪᱮᱱᱮᱞ᱾ ᱛᱚ ᱱᱤᱛᱚᱜ ᱪᱮᱱᱮᱞ ᱨᱮ ᱪᱟᱞᱟᱣ ᱠᱟᱛᱮᱧ ᱩᱫᱩᱜ ᱯᱮ ᱠᱟᱱᱟ ᱱᱤᱭᱟᱹ ᱟᱵᱚᱣᱟᱜ ᱤᱭᱩᱴᱩᱵᱽ ᱨᱮᱱᱟᱜ ᱵᱮᱱᱟᱨ ᱟᱵᱚᱣᱟᱜ ᱤᱭᱩᱴᱩᱵᱽ ᱪᱮᱱᱮᱞ ᱨᱮ ᱥᱮᱵᱷ ᱠᱟᱱᱟ ᱥᱮ ᱵᱟᱝ ᱥᱮᱵᱷ ᱠᱟᱱᱟ᱾ ᱫᱮᱞᱟ ᱛᱚ ᱤᱭᱩᱴᱩᱵᱽ ᱨᱮᱵᱚᱱ ᱪᱟᱞᱟᱜᱼᱟ᱾ ᱱᱤᱛᱚᱜ ᱟᱵᱚᱣᱟᱜ ᱤᱭᱩᱴᱩᱵᱽ ᱵᱚᱱ ᱳᱯᱮᱱᱟ᱾ ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ, ᱱᱤᱭᱟᱹ ᱟᱵᱚᱣᱟᱜ ᱵᱮᱱᱟᱨ ᱟᱵᱚᱣᱟᱜ ᱤᱭᱩᱴᱩᱵᱽ ᱪᱮᱱᱮᱞ ᱨᱮ ᱥᱮᱴ ᱮᱱᱟ, ᱥᱮᱵᱷ ᱮᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱚᱱᱟ ᱵᱮᱱᱟᱨ ᱵᱚᱱ ᱵᱮᱱᱟᱣ ᱟᱠᱟᱫ ᱛᱟᱦᱮᱸ ᱱᱤᱛᱚᱜ, ᱚᱱᱟ ᱵᱮᱱᱟᱨ ᱱᱚᱰᱮ ᱥᱮᱵᱷ ᱮᱱᱟ᱾ ᱛᱚ ᱛᱮᱦᱮᱧᱟᱜ ᱵᱷᱤᱰᱤᱭᱳ ᱨᱮᱧ ᱞᱟᱹᱭᱟᱫ ᱵᱚᱱᱟ ᱟᱵᱚᱣᱟᱜ ᱤᱭᱩᱴᱩᱵᱽ ᱪᱮᱱᱮᱞ ᱨᱮᱱᱟᱜ ᱵᱮᱱᱟᱨ ᱪᱮᱫ ᱞᱮᱠᱟ ᱵᱚᱱ ᱵᱮᱱᱟᱣᱟ ᱟᱨ ᱟᱵᱚᱣᱟᱜ ᱤᱭᱩᱴᱩᱵᱽ ᱪᱮᱱᱮᱞ ᱨᱮ ᱪᱮᱫ ᱞᱮᱠᱟ ᱵᱚᱱ ᱞᱟᱜᱟᱣᱟ, ᱪᱮᱫ ᱞᱮᱠᱟ ᱵᱚᱱ ᱥᱮᱴᱟ ᱟᱨ ᱵᱮᱱᱟᱨ ᱫᱚ ᱪᱮᱫ ᱠᱚ ᱢᱮᱛᱟᱜ ᱠᱟᱱᱟ, ᱡᱚᱛᱚᱧ ᱞᱟᱹᱭᱟᱫ ᱵᱚᱱᱟ᱾ ᱛᱚᱵᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚᱧ ᱯᱮ ᱟᱨ ᱱᱤᱭᱟᱹ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚᱵᱮ ᱱᱚᱝᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱹᱜᱩᱱ ᱡᱚᱦᱟᱨ᱾